ᱢᱤᱫᱴᱟᱝ ᱠᱟᱛᱷᱟᱧ ᱠᱩᱞᱤ ᱢᱮᱭᱟ, ᱟᱨ ᱡᱟᱹᱥᱛᱤ ᱠᱟᱛᱷᱟ ᱵᱟᱹᱧ ᱠᱩᱞᱤ ᱢᱮᱭᱟ᱾ ᱟᱨ ᱠᱩᱞᱤ ᱢᱮᱧ, ᱟᱞᱚᱢ ᱟᱹᱲᱤᱥᱚᱜᱼᱟ᱾ ᱦᱮᱸ᱾ ᱜᱚᱡ ᱦᱚᱲ ᱞᱮᱠᱟᱢ ᱜᱤᱛᱤᱡ ᱩᱛᱟᱹᱨᱮᱱ ᱫᱚ᱾ ᱟᱨᱟᱢ ᱧᱚᱜ ᱠᱟᱹᱧ ᱯᱮ᱾ ᱟᱫᱚ ᱟᱹᱰᱤ ᱠᱚᱴᱨᱚᱢ ᱟᱨᱟᱢ ᱠᱮᱫ ᱫᱚ, ᱱᱚᱝᱠᱟ ᱟᱨᱟᱢ ᱛᱮᱜᱮ ᱢᱟᱲᱟᱝ ᱦᱚᱸ ᱡᱟᱦᱟᱸ ᱛᱤᱱᱟᱹᱜ ᱫᱷᱟᱣ ᱢᱟᱞᱫᱟ ᱫᱤᱥᱚᱢ ᱞᱮ ᱦᱮᱡ ᱟᱠᱟᱱᱟ, ᱱᱩᱭ ᱫᱟᱫᱟ ᱦᱟᱜ ᱤᱫᱤ ᱛᱮᱜᱮ ᱱᱟᱦᱟᱜ᱾ ᱟᱨ ᱱᱩᱭ ᱫᱟᱫᱟ ᱫᱚ ᱱᱟᱦᱟᱜ ᱯᱨᱚᱯᱷᱮᱥᱚᱨ ᱠᱟᱱᱟᱭ᱾ ᱱᱤᱛᱚᱜ ᱠᱟᱹᱴᱤᱡ ᱟᱹᱰᱤ ᱵᱷᱚᱭᱟᱱᱚᱠ ᱮᱠᱥᱤᱰᱮᱱᱴ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱵᱤᱴᱤ ᱜᱤᱫᱽᱨᱟᱹ? ᱦᱮᱸ᱾ ᱟᱨ ᱚᱠᱟᱨᱮ ᱱᱟᱹᱭᱦᱟᱹᱨ ᱛᱟᱢ, ᱱᱟᱹᱭᱦᱟᱹᱨ ᱫᱚ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱚ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱤᱛᱚᱜ ᱫᱚ ᱟᱹᱰᱤ ᱥᱟᱺᱜᱤᱧ ᱫᱤᱥᱚᱢ ᱱᱟᱦᱟᱜ ᱞᱮ ᱚᱰᱚᱠ ᱟᱠᱟᱱᱟ᱾ ᱟᱨ ᱪᱮᱫ ᱫᱤᱥᱚᱢ ᱱᱟᱦᱟᱜ ᱞᱮ ᱥᱮᱱᱚᱜ ᱠᱟᱱᱟ, ᱚᱱᱟ ᱢᱟ ᱱᱟᱦᱟᱜ ᱱᱚᱣᱟ ᱢᱟᱲᱟᱝ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱟᱠᱟᱫ ᱯᱮᱭᱟ᱾ ᱟᱫᱚ ᱛᱮᱦᱮᱧ ᱫᱚ ᱱᱟᱦᱟᱜ 26 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮ ᱟᱠᱟᱱᱟ 8ᱴᱟ 35᱾ ᱟᱨ ᱱᱤᱛᱚᱜ ᱫᱚ ᱱᱟᱦᱟᱜ ᱡᱟᱭᱜᱟ ᱫᱚ ᱱᱟᱦᱟᱜ ᱦᱩᱭᱩᱜ ᱠᱟᱱᱟ ᱛᱟᱵᱚᱱ ᱨᱟᱦᱮᱲ ᱜᱚᱰᱟ, ᱢᱮᱱᱫᱚ ᱱᱟᱦᱟᱜ ᱪᱟᱱᱰᱤᱞ ᱥᱩᱨ᱾ ᱟᱨ ᱱᱤᱛᱚᱜ ᱫᱚ ᱱᱟᱦᱟᱜ ᱜᱷᱚᱱᱥᱭᱟᱢ ᱫᱟᱫᱟ ᱜᱮ ᱱᱟᱦᱟᱜ ᱞᱮ ᱛᱟᱺᱜᱤ ᱟᱠᱟᱫᱮᱭᱟ, ᱪᱮᱫᱟᱜ ᱥᱮ ᱱᱟᱦᱟᱜ ᱩᱱᱤ ᱱᱤᱛᱚᱜ ᱢᱟ, ᱩᱱᱤ ᱢᱟ ᱱᱟᱹᱭᱦᱟᱹᱨ ᱨᱮᱜᱮ ᱱᱟᱦᱟᱜ ᱛᱟᱦᱮᱱ ᱠᱟᱱᱟ᱾ ᱟᱫᱚ ᱱᱟᱹᱭᱦᱟᱹᱨ ᱱᱮᱛᱮ ᱨᱮᱜᱮ ᱱᱟᱹᱭᱦᱟᱹᱨ ᱟᱠᱟᱫᱼᱟ, ᱪᱮᱫ ᱡᱟᱭᱜᱟ ᱪᱚ ᱱᱟᱦᱟᱜ ᱚᱱᱟ ᱤᱧ ᱦᱚᱸ ᱵᱟᱹᱧ ᱵᱟᱲᱟᱭ ᱜᱚᱫ ᱟᱠᱟᱫᱼᱟ᱾ ᱟᱫᱚ ᱱᱟᱦᱟᱜ ᱵᱚ ᱠᱩᱞᱤᱭᱟ ᱪᱮᱫ ᱡᱟᱭᱜᱟ ᱱᱟᱦᱟᱜ ᱱᱟᱹᱭᱦᱟᱹᱨ ᱟᱠᱟᱫᱼᱟ᱾ ᱟᱫᱚ ᱚᱸᱰᱮ ᱟᱡᱟᱜ ᱱᱟᱹᱭᱦᱟᱹᱨ ᱠᱷᱚᱱᱟᱜ ᱦᱤᱡᱩᱜ ᱠᱟᱱᱟ, ᱟᱨ ᱩᱱᱤ ᱱᱟᱦᱟᱜ ᱦᱮᱡ ᱮᱱ ᱠᱷᱟᱱ ᱫᱚ ᱱᱟᱦᱟᱜ ᱞᱮ ᱩᱴᱷᱟᱹᱣ ᱩᱛᱟᱹᱨᱚᱜᱼᱟ᱾ ᱟᱨᱦᱚᱸ ᱵᱟᱫ ᱵᱟᱹᱠᱤ ᱠᱚᱲᱟ ᱫᱚ ᱱᱟᱦᱟᱜ ᱦᱟᱱᱛᱮ ᱪᱟᱱᱰᱤᱞ ᱥᱮᱫ ᱱᱟᱦᱟᱜ ᱢᱮᱱᱟᱜ ᱠᱚᱜᱮᱭᱟ ᱛᱟᱵᱚᱱ᱾ ᱟᱨ ᱛᱮᱦᱮᱧ ᱫᱚ ᱱᱟᱦᱟᱜ ᱦᱟᱛᱟ ᱠᱤᱝᱯᱷᱤᱥᱚᱨ ᱰᱮᱨᱟ ᱠᱷᱚᱱᱟᱜ ᱫᱚ ᱱᱟᱦᱟᱜ 6:30 ᱵᱟᱡᱮ ᱞᱮᱠᱟ ᱞᱮ ᱚᱰᱚᱠ ᱟᱠᱟᱱᱟ᱾ ᱟᱫᱚ ᱴᱷᱤᱠ ᱜᱮᱭᱟ, ᱛᱤᱱ ᱨᱮᱞᱮ ᱥᱮᱴᱮᱨᱚᱜ ᱠᱟᱱᱟ, ᱡᱟᱦᱟᱸ ᱡᱟᱭᱜᱟ ᱱᱟᱦᱟᱜ ᱞᱮ ᱚᱰᱚᱠ ᱟᱠᱟᱱᱟ, ᱚᱱᱟ ᱡᱟᱭᱜᱟ ᱜᱮ ᱱᱟᱦᱟᱜ ᱛᱤᱱ ᱨᱮᱞᱮ ᱥᱮᱴᱮᱨᱚᱜ ᱠᱟᱱᱟ, ᱢᱟᱱᱮ ᱯᱟᱠᱟᱯᱟᱠᱤ ᱧᱤᱫᱟᱹ 10-12 ᱵᱟᱡᱮ ᱜᱚᱫᱚᱜ ᱜᱮᱭᱟᱞᱮ᱾ ᱛᱮᱦᱮᱧ ᱫᱚ ᱱᱟᱦᱟᱜ ᱜᱚᱴᱟ ᱥᱤᱧ ᱴᱨᱟᱵᱷᱮᱞᱤᱝ ᱱᱟᱦᱟᱜ ᱦᱩᱭᱩᱜ ᱜᱮᱭᱟ, ᱪᱮᱫᱟᱜ ᱥᱮ ᱢᱟᱞᱫᱟ ᱫᱤᱥᱚᱢ ᱢᱟᱱᱮ ᱟᱹᱰᱤ ᱥᱟᱺᱜᱤᱧ ᱜᱮᱭᱟ ᱱᱟᱦᱟᱜ᱾ ᱟᱫᱚ ᱧᱮᱞᱟᱵᱚ ᱛᱤᱱ ᱨᱮ ᱱᱟᱦᱟᱜ ᱵᱚ ᱥᱮᱴᱮᱨᱚᱜ ᱠᱟᱱᱟ᱾ ᱵᱷᱤᱰᱤᱭᱳ ᱨᱮᱱᱟᱜ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱨᱮᱱᱟᱜ ᱟᱹᱰᱤ ᱤᱱᱴᱟᱨᱮᱥᱴᱤᱝ ᱫᱷᱟᱨᱟ ᱦᱩᱭᱩᱜᱼᱟ ᱛᱟᱵᱚᱱ᱾ ᱟᱨ ᱜᱟᱹᱰᱤ ᱠᱚᱫᱚ ᱱᱟᱦᱟᱜ ᱱᱮ ᱱᱚᱰᱮ ᱞᱮ ᱛᱤᱸᱜᱩ ᱟᱠᱟᱫᱼᱟ᱾ ᱟᱨ ᱡᱚᱜᱚᱫᱟ ᱱᱟᱦᱟᱜ ᱰᱨᱟᱭᱵᱷᱟᱨ ᱟᱠᱟᱱᱟ᱾ ᱟᱨ ᱡᱚᱜᱚᱫᱟ, ᱪᱮᱫ ᱞᱮᱠᱟ ᱟᱹᱰᱤ ᱦᱤᱨᱳᱢ ᱧᱮᱞᱚᱜ ᱠᱟᱱ ᱫᱚ? ᱟᱹᱰᱤ ᱡᱷᱟᱹᱞ ᱪᱟᱞᱟᱣ ᱦᱩᱭᱩᱜ ᱠᱟᱱᱟ ᱥᱮ᱾ ᱦᱮᱸ, ᱢᱟᱱᱮ ᱦᱤᱨᱳ ᱧᱚᱜ ᱠᱟᱛᱮᱫ ᱜᱮ ᱥᱮᱱ ᱦᱩᱭᱩᱜ ᱠᱟᱱᱟ, ᱚᱱᱟᱛᱮ ᱟᱪᱪᱷᱟ᱾ ᱦᱮᱸ᱾ ᱟᱨ ᱪᱮᱫ ᱱᱚᱰᱮ ᱫᱚ ᱵᱷᱤᱰᱤᱭᱳ ᱧᱚᱜ ᱟᱢ ᱪᱮ ᱪᱮᱫ ᱞᱮᱠᱟ ᱟᱢ ᱦᱚᱸ? ᱟᱪᱪᱷᱟ, ᱴᱷᱤᱠ ᱜᱮᱭᱟ᱾ ᱟᱨ ᱱᱚᱛᱮ ᱱᱟᱦᱟᱜ ᱢᱚᱜᱽᱞᱟ ᱫᱟ ᱢᱮᱱᱟᱭᱟ, ᱨᱚᱧᱡᱤᱛ ᱵᱚᱠᱚᱧ, ᱟᱨ ᱱᱚᱛᱮ ᱨᱮ ᱢᱮᱱᱟᱭᱟ ᱥᱩᱨᱚᱡᱽ ᱥᱚᱨᱮᱱ᱾ ᱪᱮᱫ ᱞᱮᱠᱟ ᱥᱩᱨᱚᱡᱽ ᱫᱟ? ᱟᱨ ᱧᱤᱫᱟᱹ ᱵᱮᱥ ᱴᱷᱤᱠ ᱮᱢ ᱡᱟᱹᱯᱤᱫ ᱞᱮᱫᱼᱟ ᱪᱮ ᱵᱟᱝ? ᱡᱟᱹᱯᱤᱫ ᱦᱩᱭᱮᱱ ᱜᱮᱭᱟ᱾ ᱦᱮᱸ? ᱡᱟᱹᱯᱤᱫ ᱦᱩᱭᱮᱱ ᱜᱮᱭᱟ᱾ ᱟᱹᱰᱤ ᱠᱚᱢ ᱥᱚᱢ᱾ ᱟᱹᱰᱤ ᱠᱚᱥᱚᱢ ᱢᱚᱥᱚᱢ ᱢᱮᱱᱟᱜ ᱫᱚ᱾ ᱦᱮᱸ? ᱵᱷᱤᱰᱤᱭᱳᱢ ᱧᱮᱞᱮᱫᱼᱟ? ᱟᱨ ᱞᱟᱭᱤᱠ ᱠᱮᱜ ᱟᱢ ᱥᱮ ᱵᱟᱝ? ᱦᱮᱸ? ᱟᱢᱟᱜ ᱟᱭᱰᱤ ᱵᱟᱝ ᱠᱟᱱᱟ᱾ ᱞᱟᱭᱤᱠ ᱧᱚᱜ ᱢᱮ ᱯᱩᱨᱟᱹ᱾ ᱪᱮᱫ? ᱟᱢᱟᱜ ᱵᱷᱤᱰᱤᱭᱳ ᱮᱴᱟᱜ ᱦᱚᱲ ᱠᱚ ᱯᱳᱥᱴ ᱟᱠᱟᱫ ᱥᱮ? ᱟᱢᱟᱜ ᱟᱭᱰᱤ ᱫᱚ ᱵᱟᱝ ᱠᱟᱱᱟ ᱥᱮ? ᱪᱮᱫ ᱞᱟᱹᱭ ᱠᱟᱱᱟ? ᱦᱚᱭᱛᱚ ᱡᱟᱦᱟᱸ ᱟᱭᱰᱤ ᱨᱮᱜᱮ ᱠᱚ ᱯᱳᱥᱴ, ᱟᱢ ᱯᱩᱨᱟᱹ ᱢᱟᱱᱮ ᱤᱧᱟᱹᱜ ᱵᱷᱤᱰᱤᱭᱳ ᱠᱚ ᱯᱳᱥᱴ ᱠᱷᱟᱱ ᱫᱚ ᱞᱟᱭᱤᱠ ᱫᱚ ᱞᱟᱭᱤᱠ ᱛᱟᱨᱟ ᱧᱚᱜ ᱠᱟᱜ ᱢᱮ, ᱦᱳᱭ ᱪᱮ? ᱯᱩᱨᱟᱹ ᱮᱠᱫᱚᱢ᱾ ᱦᱳᱭ, ᱟᱨ ᱢᱤᱢᱤᱫ ᱫᱷᱟᱣ ᱧᱮᱞ ᱢᱮᱭᱟ ᱵᱟᱢ ᱞᱟᱭᱤᱠᱟ ᱛᱚ ᱚᱱᱟ ᱤᱧ ᱫᱩᱠᱤᱧ ᱵᱩᱡᱷᱟᱹᱣᱟ᱾ ᱦᱮᱸ᱾ ᱚᱱᱟ ᱢᱤᱥᱴᱮᱠ ᱦᱩᱭ ᱜᱚᱫᱚᱜ ᱟᱨ, ᱦᱮᱸ? ᱨᱮᱭᱟᱲ ᱨᱮ ᱠᱟᱹᱢᱤ ᱵᱟᱭ ᱠᱟᱹᱢᱤ ᱜᱚᱫᱟ᱾ ᱢᱟᱱᱮ, ᱤᱭᱟᱹ ᱠᱚᱧ ᱠᱤᱨᱤᱧᱟᱢᱟ ᱢᱚᱡᱤᱨᱮ ᱢᱚᱡᱤᱨᱮ, ᱢᱚᱱᱥᱴᱟᱨ ᱠᱚᱧ ᱠᱤᱨᱤᱧᱟᱢᱟ᱾ ᱪᱮ ᱵᱟᱝᱟ? ᱦᱳᱭ᱾ ᱦᱳᱭ, ᱟᱨ ᱞᱟᱭᱤᱠ, ᱥᱮᱭᱟᱨ ᱟᱞᱚᱢ ᱦᱤᱲᱤᱧᱟ᱾ ᱮᱠᱫᱚᱢ, ᱤᱧ ᱦᱚᱸ ᱠᱤᱨᱤᱧᱟ ᱛᱚ᱾ ᱟᱨ ᱥᱩᱨᱚᱡᱽ ᱫᱟ ᱜᱮ ᱛᱮᱦᱮᱧ ᱜᱚᱥᱚ ᱢᱚᱥᱚ ᱨᱮ ᱢᱮᱱᱟᱭᱟ, ᱪᱮ ᱵᱟᱹᱦᱩᱭ ᱨᱩᱭᱮᱫ ᱟᱠᱟᱫ ᱢᱮᱭᱟ, ᱚᱱᱠᱟᱧ ᱵᱩᱡᱷᱟᱹᱣ ᱜᱚᱫᱮᱜᱼᱟ᱾ ᱵᱟᱝ ᱜᱮ, ᱵᱟᱝ ᱜᱮ᱾ ᱵᱟᱝ? ᱵᱟᱝ ᱜᱮ᱾ ᱵᱟᱭ ᱨᱩᱭᱮᱫ ᱠᱟᱹᱧᱟ ᱩᱱᱤ᱾ ᱟᱨ ᱛᱮᱦᱮᱧ ᱢᱟ ᱛᱟᱵᱚᱱ ᱟᱹᱰᱤ ᱥᱟᱺᱜᱤᱧ ᱫᱤᱥᱚᱢ ᱢᱟᱞᱮ ᱥᱮᱱ ᱢᱟᱞᱮ ᱥᱮᱱᱚᱜ ᱠᱟᱱ ᱜᱮᱭᱟ, ᱟᱫᱚ ᱱᱟᱥᱮᱱᱟᱜ ᱫᱩᱠ ᱦᱚᱸ ᱵᱩᱡᱷᱟᱹᱣ ᱧᱚᱜᱚᱜ ᱠᱟᱱ ᱜᱮᱭᱟ ᱛᱟᱵᱚᱱ᱾ ᱪᱮᱫᱟᱜ ᱥᱮ ᱢᱟᱱᱮ ᱦᱚᱞᱟ ᱱᱟᱦᱟᱜ ᱠᱷᱤᱡᱤᱨ ᱴᱟᱺᱰᱤ ᱯᱷᱩᱴᱵᱚᱞ ᱴᱩᱨᱱᱟᱢᱮᱱᱴ ᱞᱮ ᱥᱮᱱ ᱞᱮᱱᱟ, ᱟᱫᱚ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ, ᱟᱫᱚ ᱚᱱᱟ ᱯᱷᱟᱭᱱᱟᱞ ᱫᱚ ᱱᱟᱦᱟᱜ ᱛᱮᱦᱮᱧ ᱢᱮᱱᱟᱜᱼᱟ ᱛᱟᱵᱚᱱ᱾ ᱟᱫᱚ ᱮᱸᱰᱮᱱ ᱠᱚ ᱯᱷᱮᱱ ᱯᱷᱚᱞᱳᱭᱤᱝ ᱠᱚᱦᱚᱸ ᱠᱚ ᱢᱮᱱᱮᱫ ᱜᱮᱭᱟ ᱛᱟᱦᱮᱸᱫ ᱡᱮ ᱛᱮᱦᱮᱧ ᱯᱷᱟᱭᱱᱟᱞ ᱠᱷᱮᱞ ᱞᱟᱹᱜᱤᱫ ᱛᱮ ᱦᱤᱡᱩᱜ ᱯᱮᱜᱮ, ᱟᱫᱚ ᱵᱟᱞᱮ ᱥᱮᱱ ᱫᱟᱲᱮᱭᱟᱜ ᱠᱟᱱᱟ, ᱚᱱᱟ ᱜᱮ ᱛᱟᱵᱚᱱ ᱟᱹᱰᱤ ᱫᱩᱠ ᱵᱩᱡᱷᱟᱹᱜ ᱠᱟᱱᱟ᱾ ᱱᱟᱨᱟᱱ ᱫᱟ ᱦᱚᱸ ᱟᱹᱰᱤ ᱥᱟᱺᱜᱤᱧ ᱫᱤᱥᱚᱢ ᱨᱮ ᱥᱮᱱ, ᱢᱟᱱᱮ ᱟᱹᱰᱤ ᱥᱟᱺᱜᱤᱧ ᱫᱤᱥᱚᱢ ᱱᱟᱦᱟᱜ ᱥᱟᱵ ᱟᱠᱟᱜᱼᱟ, ᱟᱨ ᱮᱸᱰᱮ ᱦᱚᱸ ᱠᱟᱛᱷᱟᱭ ᱮᱢ ᱟᱠᱟᱫ ᱠᱚᱣᱟ, ᱮᱸᱰᱮ ᱦᱚᱸ ᱵᱟᱢ ᱥᱮᱱᱚᱜ ᱛᱮᱦᱚᱸ ᱵᱟᱭ ᱜᱟᱱᱚᱜᱼᱟ ᱛᱟᱵᱚᱱ᱾ ᱟᱨ ᱩᱱᱟᱹᱜ ᱥᱟᱺᱜᱤᱧ ᱫᱤᱥᱚᱢ ᱠᱟᱱᱟ ᱪᱮ, ᱮᱱᱠᱷᱟᱱ ᱢᱟᱱᱮ ᱢᱟᱲᱟᱝ ᱨᱮ ᱵᱟᱢ ᱚᱰᱚᱠᱚᱜ ᱠᱷᱟᱱ ᱵᱟᱢ ᱥᱮᱴᱮᱨ ᱫᱟᱲᱮᱭᱟᱜᱼᱟ᱾ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱫᱚ ᱥᱮᱛᱟᱜ ᱨᱮᱞᱮ ᱚᱰᱚᱠ ᱟᱠᱟᱱᱟ ᱛᱟᱵᱚᱱ᱾ ᱟᱫᱚ ᱜᱷᱚᱱᱥᱟᱢ ᱫᱟᱫᱟ ᱜᱮ ᱵᱟᱭ ᱥᱮᱴᱮᱨ ᱩᱛᱟᱹᱨ ᱟᱠᱟᱱᱟ, ᱟᱨ ᱚᱱᱮ ᱚᱱᱠᱟᱱᱟᱜ ᱛᱟᱵᱚᱱ ᱠᱷᱤᱡᱤᱨ ᱴᱟᱺᱰᱤ ᱯᱷᱩᱴᱵᱚᱞ ᱴᱩᱨᱱᱟᱢᱮᱱᱴ ᱢᱟ ᱵᱟᱞᱮ ᱥᱮᱱ ᱫᱟᱲᱮᱭᱟᱜ ᱠᱟᱱᱟ᱾ ᱱᱚᱣᱟ ᱢᱟᱲᱟᱝ ᱵᱷᱤᱰᱤᱭᱳ ᱨᱮᱦᱚᱸ ᱱᱟᱦᱟᱜ ᱤᱧ ᱵᱟᱲᱟᱭ ᱦᱚᱪᱚ ᱟᱠᱟᱫ ᱯᱮᱭᱟ ᱛᱟᱵᱚᱱ᱾ ᱟᱨ ᱫᱩᱠ ᱢᱟ ᱵᱩᱡᱷᱟᱹᱜ ᱠᱟᱱ ᱨᱮᱦᱚᱸ ᱟᱨᱮᱢ ᱪᱮᱠᱟᱭᱟ, ᱟᱫᱚ ᱚᱱᱮ ᱚᱱᱠᱟ ᱜᱚᱴᱟ ᱯᱟᱥᱴᱟ ᱧᱮᱞ ᱦᱩᱭᱩᱜ ᱠᱟᱱᱟ ᱛᱟᱵᱚᱱ, ᱢᱩᱥᱠᱤᱞ ᱜᱮ᱾ ᱟᱨ ᱞᱚᱪᱷᱢᱚᱱ ᱫᱟ ᱫᱚ ᱛᱮᱦᱮᱧ ᱫᱚᱭ ᱢᱮᱱᱮᱫᱼᱟ, ᱧᱤᱫᱟᱹ ᱵᱮᱥ ᱴᱷᱤᱠ ᱵᱟᱹᱧ ᱡᱟᱹᱯᱤᱫ ᱟᱠᱟᱫ ᱢᱮᱱᱮᱫᱼᱟ, ᱜᱤᱫᱽᱨᱟᱹᱭ ᱨᱟᱜ ᱠᱮᱜᱼᱟ᱾ ᱟᱫᱚ ᱥᱟᱹᱨᱤ ᱜᱮ? ᱦᱳᱭ, ᱥᱟᱹᱨᱤ ᱜᱮ᱾ ᱥᱟᱹᱨᱤ ᱜᱮ? ᱟᱨ ᱪᱤᱞᱤ ᱜᱤᱫᱽᱨᱟᱹᱭ ᱦᱩᱭ ᱟᱠᱟᱱᱟ? ᱦᱮᱸ? ᱪᱤᱞᱤ ᱜᱤᱫᱽᱨᱟᱹᱭ ᱦᱩᱭ ᱟᱠᱟᱱᱟ? ᱵᱤᱴᱤ᱾ ᱵᱤᱴᱤ ᱜᱤᱫᱽᱨᱟᱹ? ᱦᱳᱭ᱾ ᱟᱨ ᱚᱠᱟᱨᱮ ᱱᱟᱹᱭᱦᱟᱹᱨ ᱛᱟᱢ, ᱱᱟᱹᱭᱦᱟᱹᱨ ᱫᱚ? ᱱᱟᱹᱭᱦᱟᱹᱨ᱾ ᱦᱳᱭ? ᱚᱱᱛᱮ ᱤᱭᱟᱹ ᱪᱮᱫ ᱠᱚ ᱢᱮᱱᱟ? ᱪᱮᱫ? ᱵᱮᱜᱩᱱᱤᱭᱟᱹ᱾ ᱵᱮᱜᱩᱱᱤᱭᱟᱹ? ᱦᱳᱭ᱾ ᱚᱱᱟ ᱫᱚ ᱚᱠᱟ ᱥᱮᱫ? ᱠᱳᱞᱠᱟᱛᱟ᱾ ᱠᱳᱞᱠᱟᱛᱟ, ᱵᱟᱵᱟ, ᱟᱹᱰᱤ ᱥᱟᱺᱜᱤᱧ ᱫᱤᱥᱚᱢ ᱫᱚ᱾ ᱢᱟᱱᱮ ᱵᱮᱝᱜᱚᱞ ᱫᱤᱥᱚᱢ ᱨᱮ ᱩᱛᱟᱹᱨ ᱱᱟᱹᱭᱦᱟᱹᱨ ᱛᱚ᱾ ᱦᱳᱭ᱾ ᱡᱷᱟᱲᱠᱷᱚᱸᱰ ᱫᱤᱥᱚᱢ ᱠᱚᱲᱟ ᱵᱮᱝᱜᱚᱞ ᱫᱤᱥᱚᱢ ᱨᱮ ᱱᱟᱹᱭᱦᱟᱹᱨ᱾ ᱟᱪᱪᱷᱟ᱾ ᱦᱳᱭ ᱛᱚ᱾ ᱫᱩᱞᱟᱹᱲ ᱥᱟᱹᱜᱟᱹᱭ ᱚᱠᱟᱨᱮ ᱦᱩᱭ ᱜᱚᱫᱚᱜᱼᱟ ᱴᱟᱴᱠᱟ ᱜᱮ, ᱵᱟᱢ ᱴᱷᱤᱠᱟᱹ ᱜᱚᱫ ᱫᱟᱲᱮᱭᱟᱜᱼᱟ ᱯᱟᱪᱮ᱾ ᱢᱟᱱᱮ ᱵᱟᱠᱷᱟᱱ ᱢᱟ ᱥᱩᱨ ᱥᱟᱺᱜᱤᱧ ᱠᱚᱨᱮ ᱢᱟ, ᱢᱟᱱᱮ ᱚᱠᱚᱭ ᱠᱟᱛᱷᱟ ᱨᱮ ᱵᱟᱠᱚ ᱢᱮᱱᱟ, ᱢᱟᱱᱮ ᱪᱟᱸᱫᱚ ᱵᱚᱸᱜᱟ ᱠᱚᱯᱟᱞ ᱞᱤᱠᱷᱚᱱ ᱚᱠᱟ ᱨᱮᱪᱚᱝ ᱚᱞ ᱠᱟᱜᱼᱟ᱾ ᱯᱩᱨᱟᱹ ᱵᱷᱤᱰᱤᱭᱳᱧ ᱠᱟᱱᱟ ᱢᱚᱝᱞᱟ ᱫᱟ᱾ ᱟᱨ ᱠᱷᱚᱵᱚᱨ ᱠᱚ ᱞᱟᱹᱭ ᱢᱮ᱾ ᱠᱷᱚᱵᱚᱨ ᱠᱚ ᱴᱷᱤᱠ ᱜᱮᱭᱟ᱾ ᱠᱷᱚᱵᱚᱨ ᱠᱚ ᱴᱷᱤᱠ ᱜᱮᱭᱟ᱾ ᱦᱳᱭ᱾ ᱟᱨ ᱢᱟᱱᱮ ᱚᱠᱟ ᱵᱚ ᱥᱮᱱ ᱞᱮᱱᱟ ᱛᱟᱦᱮᱸᱫ ᱵᱟᱹᱨᱯᱟᱫᱟ ᱥᱮᱱ, ᱩᱱ ᱡᱚᱠᱷᱚᱱ ᱢᱟ ᱟᱹᱰᱤ ᱪᱮᱦᱨᱟ ᱢᱤᱫᱴᱟᱝ ᱰᱟᱭᱞᱚᱜᱽ ᱮᱢ ᱞᱟᱹᱭ ᱠᱮᱜᱼᱟ ᱟᱨ ᱥᱮᱨᱮᱧ ᱧᱚᱜ ᱠᱮᱜᱼᱟ᱾ ᱟᱫᱚ ᱢᱟ ᱱᱤᱛᱚᱜ ᱥᱮᱛᱟᱜ ᱥᱮᱛᱟᱜ ᱨᱮ ᱠᱤᱪᱷᱩ ᱰᱟᱭᱞᱚᱜᱽ ᱞᱟᱝ ᱞᱟᱹᱭ ᱧᱚᱜ ᱠᱚᱣᱟ ᱟᱢᱟᱜ ᱢᱚᱪᱟ ᱛᱮ ᱢᱟ᱾ ᱦᱮᱸ? ᱚᱱᱟ ᱢᱟᱨᱮ ᱪᱟᱵᱟᱭᱮᱱᱟ ᱥᱮ? ᱵᱟᱝ, ᱚᱱᱟ ᱫᱚ ᱵᱟᱝ, ᱱᱟᱣᱟᱱᱟᱜ᱾ ᱱᱟᱣᱟᱱᱟᱜ ᱵᱟᱹᱧ ᱠᱚᱯᱤ ᱟᱠᱟᱫᱼᱟ᱾ ᱵᱟᱢ ᱠᱚᱯᱤ ᱟᱠᱟᱫᱼᱟ? ᱦᱮᱸ᱾ ᱩᱭᱦᱟᱹᱨ ᱧᱚᱜ ᱞᱮᱜᱮᱢ᱾ ᱠᱚᱯᱤᱭᱟᱵᱚᱱ ᱦᱟᱸᱜ ᱤᱱᱟᱹ ᱯᱚᱨᱮ᱾ ᱢᱟᱱᱮ ᱩᱭᱦᱟᱹᱨ ᱧᱚᱜ ᱠᱟᱛᱮ ᱱᱟᱦᱟᱜ ᱟᱨ ᱫᱚᱦᱲᱟ ᱱᱟᱦᱟᱜ ᱵᱷᱤᱰᱤᱭᱳ ᱡᱚᱠᱷᱚᱱ ᱱᱟᱦᱟᱜ ᱟᱨ ᱫᱚᱦᱲᱟᱢ ᱞᱟᱹᱭᱟ᱾ ᱦᱳᱭ, ᱦᱳᱭ᱾ ᱟᱪᱪᱷᱟ, ᱴᱷᱤᱠ ᱜᱮᱭᱟ, ᱚᱱᱟ ᱫᱚ ᱩᱭᱦᱟᱹᱨ ᱦᱟᱛᱟᱲ ᱢᱮ᱾ ᱴᱷᱤᱠ ᱜᱮᱭᱟ᱾ ᱟᱨ ᱚᱲᱟᱜ ᱨᱮ ᱪᱮᱫ ᱞᱮᱠᱟ, ᱱᱟᱯᱟᱭ ᱵᱟᱲᱟ ᱜᱮᱛᱚ? ᱦᱮᱸ, ᱟᱨ ᱵᱟᱵᱟ ᱟᱭᱳ ᱛᱟᱹᱠᱤᱱ ᱫᱚ ᱢᱮᱱᱟᱜ ᱠᱤᱱ ᱜᱮᱭᱟ? ᱦᱮᱸ, ᱢᱮᱱᱟᱜ ᱠᱤᱱᱟ᱾ ᱟᱪᱪᱷᱟ, ᱢᱟᱱᱮ ᱚᱲᱟᱜ ᱨᱮ ᱛᱤᱱᱟᱹᱜ ᱥᱟᱸᱜᱮ ᱟᱯᱮ? ᱵᱟᱵᱟ ᱟᱭᱳ ᱟᱨ ᱤᱧ ᱵᱟᱹᱦᱩ ᱟᱨ ᱵᱤᱴᱤ ᱟᱨ ᱢᱟᱢᱟᱭᱤᱡ ᱜᱤᱫᱽᱨᱟᱹ ᱢᱤᱫᱴᱮᱱ ᱢᱮᱱᱟᱭᱟ, ᱚᱸᱰᱮ ᱜᱮ ᱛᱟᱦᱮᱱ ᱠᱟᱱᱟᱭ᱾ ᱟᱪᱪᱷᱟ, ᱟᱨ ᱟᱯᱮ ᱟᱹᱛᱩ ᱫᱚ? ᱡᱟᱹᱫᱩᱜᱷᱩᱴᱩ᱾ ᱡᱟᱹᱫᱩᱜᱷᱩᱴᱩ, ᱢᱟᱱᱮ ᱡᱟᱹᱫᱩᱜᱚᱲᱟ ᱠᱷᱚᱱᱟᱜ ᱛᱤᱱᱟᱹᱜ ᱥᱟᱺᱜᱤᱧ? 5 ᱠᱤᱞᱳᱢᱤᱴᱟᱨ᱾ 5 ᱠᱤᱞᱳᱢᱤᱴᱟᱨ᱾ ᱟᱪᱪᱷᱟ᱾ ᱡᱟᱹᱫᱩᱜᱚᱲᱟ ᱫᱚ ᱯᱟᱨᱚᱢ ᱮᱱᱟ ᱟᱞᱮ, ᱢᱟᱱᱮ ᱥᱩᱱᱫᱚᱨᱱᱚᱜᱚᱨ ᱠᱷᱚᱱ 15 ᱠᱤᱞᱳᱢᱤᱴᱟᱨ ᱨᱮ ᱚᱸᱰᱮ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱱᱟᱯᱟᱭ ᱨᱮᱜᱮ ᱛᱟᱦᱮᱸ ᱠᱚᱜ ᱯᱮ᱾ ᱦᱳᱭ᱾ ᱟᱨ ᱤᱭᱟᱹ ᱫᱚ ᱛᱤᱥ ᱯᱮ ᱤᱭᱟᱹᱜ ᱠᱟᱱᱟ, ᱵᱟᱦᱟᱜ ᱠᱟᱱᱟ? ᱵᱟᱦᱟ 4 ᱛᱟᱹᱨᱤᱠᱷ᱾ 4 ᱛᱟᱹᱨᱤᱠᱷ, ᱢᱟᱨᱪ 4 ᱛᱟᱹᱨᱤᱠᱷ᱾ ᱦᱮᱸ, ᱟᱨ ᱟᱯᱮ ᱵᱟᱦᱟ ᱨᱮᱢ ᱱᱮᱣᱛᱟᱧᱟ ᱥᱮ ᱵᱟᱝ? ᱱᱮᱣᱛᱟᱧ ᱢᱮ᱾ ᱱᱮᱣᱛᱟᱧ ᱢᱮ ᱜᱮ, ᱵᱟᱠᱷᱟᱱ ᱟᱹᱰᱤ ᱥᱚᱠᱛᱚᱧ ᱟᱹᱲᱤᱥᱚᱜᱼᱟ ᱤᱧ ᱫᱚ᱾ ᱚᱱᱠᱟᱧ ᱟᱹᱲᱤᱥᱚᱜᱼᱟ, ᱢᱟᱱᱮ ᱪᱮᱫ ᱤᱧ ᱢᱮᱱᱟ, ᱤᱧ ᱦᱚᱸ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱱᱮᱣᱛᱟ ᱦᱩᱭᱩᱜᱼᱟ, ᱪᱮᱫᱟᱜ ᱵᱟᱝ? ᱦᱳᱭ, ᱟᱯᱮ ᱦᱚᱸ ᱱᱮᱣᱛᱟᱧ ᱢᱮ᱾ ᱱᱮᱣᱛᱟ ᱠᱟᱛᱮ ᱦᱚᱸ ᱡᱩᱫᱤ ᱵᱟᱢ ᱥᱮᱴᱮᱨᱚᱜᱼᱟ, ᱛᱟᱦᱚᱞᱮ ᱟᱢ ᱱᱮᱣᱛᱟᱧ ᱠᱷᱟᱱᱮᱢ, ᱤᱧ ᱱᱤᱦᱟᱹᱛᱤᱧ ᱥᱮᱴᱮᱨᱚᱜᱼᱟ, ᱟᱨ ᱵᱟᱢ ᱱᱮᱣᱛᱟᱧ ᱠᱷᱟᱱ ᱫᱚ ᱵᱟᱹᱧ ᱥᱮᱴᱮᱨᱚᱜᱼᱟ᱾ ᱟᱪᱪᱷᱟ, ᱪᱮᱠᱟᱢ ᱥᱮᱴᱮᱨᱚᱜᱼᱟ? ᱴᱷᱤᱠ ᱜᱮᱭᱟ᱾ ᱟᱨ ᱱᱤᱡᱮ ᱛᱮ ᱪᱮᱫ ᱞᱮᱠᱟᱢ ᱥᱮᱴᱮᱨᱚᱜᱼᱟ? ᱦᱳᱭ, ᱚᱱᱟ ᱡᱚᱛᱚ ᱦᱚᱲᱟᱜ ᱠᱟᱛᱷᱟ ᱠᱟᱱ ᱜᱮᱭᱟ, ᱥᱮ ᱵᱟᱝ? ᱟᱪᱪᱷᱟ, ᱴᱷᱤᱠ ᱜᱮᱭᱟ ᱛᱚᱵᱮ, ᱞᱚᱪᱷᱢᱚᱱ ᱫᱟ᱾ ᱦᱚᱸ, ᱴᱷᱤᱠ᱾ ᱚ, ᱥᱮᱴᱮᱨ ᱱᱟᱭ ᱢᱮᱱ ᱢᱮᱱ ᱛᱮᱜᱮ᱾ ᱫᱟᱫᱟ᱾ ᱟᱨ ᱚᱠᱚᱭ? ᱜᱷᱚᱱᱥᱟᱢ ᱥᱩᱢᱩᱝ ᱜᱮ ᱪᱮ ᱟᱨ ᱚᱠᱚᱭ? ᱦᱳᱭ, ᱜᱷᱚᱱᱥᱟᱢ ᱫᱟ ᱥᱩᱢᱩᱝ ᱜᱮ ᱱᱚᱰᱮ ᱫᱚ᱾ ᱦᱮᱸ, ᱦᱮᱸ᱾ ᱟᱨ ᱵᱟᱫ ᱵᱟᱹᱠᱤ ᱠᱚᱲᱟ ᱫᱚ? ᱦᱟᱱᱛᱮ ᱨᱮ ᱯᱟᱥᱮ ᱚᱠᱚᱭ ᱠᱚ ᱢᱮᱱᱟᱜ ᱠᱚᱣᱟ, ᱵᱟᱹᱧ ᱵᱟᱲᱟᱭᱟ᱾ ᱦᱮᱸ, ᱦᱮᱸ᱾ ᱛᱮᱦᱮᱧ ᱫᱚ ᱚᱠᱚᱭ ᱠᱚ ᱪᱟᱞᱟᱜ ᱠᱟᱱᱟ, ᱵᱟᱹᱧ ᱵᱟᱲᱟᱭᱟ᱾ ᱵᱟᱢ ᱵᱟᱲᱟᱭᱟ? ᱦᱳᱭ᱾ ᱱᱚᱣᱟ ᱫᱚ ᱪᱮᱫ ᱡᱟᱭᱜᱟ ᱠᱟᱱᱟ? ᱨᱟᱦᱮᱲ ᱜᱚᱰᱟ? ᱱᱚᱣᱟᱴᱟᱜ? ᱦᱳᱭ᱾ ᱨᱟᱯᱪᱟ ᱥᱮ ᱪᱮᱫ? ᱨᱟᱯᱪᱟ? ᱦᱮᱸ᱾ ᱤᱧ ᱫᱚ ᱨᱟᱦᱮᱲ ᱜᱚᱰᱟᱧ ᱵᱟᱲᱟᱭᱟ᱾ ᱦᱮᱸ? ᱨᱟᱦᱮᱲ ᱜᱚᱰᱟᱧ ᱵᱟᱲᱟᱭᱟ᱾ ᱤᱧ ᱫᱚ ᱨᱟᱦᱮᱲ ᱜᱚᱰᱟ ᱜᱤᱧ ᱞᱟᱹᱭ ᱟᱠᱟᱫ ᱱᱚᱣᱟ ᱡᱟᱭᱜᱟ ᱨᱮᱱᱟᱜ ᱧᱩᱛᱩᱢ ᱫᱚ᱾ ᱱᱚᱣᱟ ᱫᱚ ᱢᱮᱞᱟ ᱨᱟᱯᱪᱟ ᱠᱟᱱᱟ ᱥᱮ ᱵᱚᱭᱦᱟ? ᱚ, ᱨᱟᱯᱪᱟ ᱠᱟᱱᱟ᱾ ᱤᱧ ᱫᱚ ᱨᱟᱦᱮᱲ ᱜᱚᱰᱟ᱾ ᱩᱱᱤ ᱢᱤᱫᱴᱟᱝ ᱠᱩᱞᱤ ᱠᱮᱫᱟ, ᱢᱤᱛᱟᱹᱧ ᱠᱟᱱᱟ, ᱢᱮᱛᱟᱭ ᱠᱟᱹᱱᱟᱹᱧ, "ᱠᱚᱱ ᱥᱟ ᱡᱟᱭᱜᱟ?" ᱟᱫᱚ ᱢᱮᱱᱮᱫᱼᱟ, "ᱨᱟᱦᱮᱲ ᱜᱚᱰᱟ᱾" ᱚ ᱦᱚᱸ᱾ ᱮᱱᱠᱷᱟᱱ ᱫᱚ ᱴᱷᱤᱠ ᱜᱮᱭᱟ ᱛᱚᱵᱮ, ᱪᱮᱫ ᱦᱚᱸ ᱵᱟᱝ ᱠᱟᱱᱟ᱾ ᱱᱚᱰᱮ ᱠᱷᱚᱱᱟᱜ ᱪᱟᱱᱰᱤᱞ ᱥᱩᱨ ᱜᱮᱭᱟ ᱥᱮ? भाई, डाली दे दो पूरा। ᱦᱮᱸ? ᱥᱩᱨ ᱜᱮᱭᱟ᱾ ᱟᱪᱪᱷᱟ, ᱴᱷᱤᱠ ᱜᱮᱭᱟ᱾ ᱟᱨ ᱴᱟᱭᱤᱢ ᱥᱟᱰᱮ ᱜᱚᱫ ᱮᱱᱟ ᱱᱤᱛᱚᱜ 11ᱴᱟ 22 ᱛᱟᱵᱚᱱ᱾ ᱟᱨ ᱱᱤᱛᱚᱜ ᱫᱚ ᱱᱟᱦᱟᱜ ᱯᱩᱨᱩᱞᱤᱭᱟᱹ ᱰᱤᱥᱴᱨᱤᱠᱴ ᱨᱮ ᱢᱮᱱᱟᱜ ᱞᱮᱭᱟ, ᱢᱮᱱᱫᱚ ᱵᱮᱝᱜᱚᱞ ᱫᱤᱥᱚᱢ ᱛᱟᱵᱚᱱ᱾ ᱟᱨ ᱱᱤᱛᱚᱜ ᱱᱟᱦᱟᱜ ᱱᱚᱣᱟ ᱢᱚᱦᱟᱫᱮᱵ ᱦᱳᱴᱮᱞ ᱨᱮ ᱱᱟᱦᱟᱜ ᱱᱚᱰᱮ ᱞᱮ ᱡᱚᱢ ᱧᱚᱜᱟ ᱠᱟᱹᱴᱤᱡ ᱛᱟᱵᱚᱱ᱾ ᱥᱮᱛᱟᱜ ᱠᱷᱚᱱᱟᱜ ᱪᱮᱫ ᱦᱚᱸ ᱵᱟᱞᱮ ᱡᱚᱢ ᱟᱠᱟᱫᱼᱟ, ᱟᱹᱰᱤ ᱠᱚᱲᱟ ᱨᱮᱸᱜᱮᱡ ᱠᱟᱱᱟ᱾ ᱟᱫᱚ ᱱᱤᱛᱚᱜ ᱰᱟᱭᱨᱮᱠᱴ ᱫᱟᱠᱟ ᱩᱛᱟᱹᱨ ᱞᱮ ᱡᱚᱢᱟ, ᱱᱟᱥᱛᱟ ᱠᱚᱦᱚᱸ ᱪᱮᱫ ᱦᱚᱸ ᱵᱟᱞᱮ ᱡᱚᱢ ᱞᱮᱫ ᱛᱟᱵᱚᱱ᱾ ᱟᱨ ᱮᱱᱟ ᱥᱮᱛᱟᱜ ᱨᱮᱢᱟ ᱛᱟᱵᱚᱱ ᱟᱞᱮ ᱦᱚᱸ ᱥᱮᱛᱟᱜ ᱩᱛᱟᱹᱨ ᱞᱮ ᱚᱰᱚᱠ ᱟᱠᱟᱱ ᱛᱮ 6:30 ᱵᱟᱡᱮ ᱞᱮᱠᱟ, ᱮᱱᱠᱷᱟᱱ ᱥᱮᱛᱟᱜ ᱨᱮᱢᱟ ᱫᱟᱹᱛᱟᱹᱱᱤ ᱦᱚᱸ ᱵᱟᱝ, ᱪᱮᱫ ᱦᱚᱸ ᱵᱟᱝ, ᱯᱷᱨᱮᱥ ᱵᱟᱲᱟ ᱦᱚᱸ ᱵᱟᱝ ᱦᱩᱭ ᱞᱮᱱᱟ᱾ ᱟᱫᱚ ᱮᱱᱛᱮ ᱨᱮ ᱜᱟᱰᱟ ᱞᱮ ᱧᱟᱢ ᱠᱮᱫ ᱛᱟᱦᱮᱱᱟ, ᱮᱱᱛᱮ ᱞᱮ ᱯᱷᱨᱮᱥ ᱵᱟᱲᱟ ᱠᱟᱛᱮ ᱦᱟᱸᱜ ᱱᱤᱛᱚᱜ ᱱᱚᱣᱟ ᱢᱟᱦᱟᱫᱮᱵ ᱦᱳᱴᱮᱞ ᱨᱮ ᱱᱟᱦᱟᱜ ᱞᱮ ᱡᱚᱢᱟ᱾ ᱟᱨ ᱯᱟᱠᱷᱟᱯᱟᱠᱷᱤ ᱥᱮᱴᱮᱨᱚᱜᱼᱟ ᱱᱟᱦᱟᱜ ᱞᱮ, ᱚᱱᱮ ᱚᱱᱠᱟᱧ ᱞᱟᱹᱭ ᱟᱠᱟᱫ ᱯᱮᱭᱟ ᱛᱟᱵᱚᱱ, ᱧᱤᱫᱟᱹ 10 ᱥᱮ 12 ᱵᱟᱡᱮᱜ ᱠᱟᱱᱟ᱾ ᱮᱱᱛᱮ ᱢᱟᱞᱫᱟ ᱫᱤᱥᱚᱢ ᱳᱭᱮᱥᱴ ᱵᱮᱝᱜᱚᱞ ᱱᱟᱦᱟᱜ ᱟᱹᱰᱤ ᱥᱟᱺᱜᱤᱧ ᱜᱮᱭᱟ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱜᱚᱴᱟ ᱥᱮᱫ ᱴᱨᱟᱵᱷᱮᱞᱤᱝ ᱠᱚᱲᱟ ᱠᱚᱠᱚ ᱵᱚᱞᱚ ᱟᱠᱟᱱᱟ ᱟᱨ ᱚᱰᱟᱨ ᱟᱠᱟᱫ ᱱᱟᱦᱟᱜ ᱠᱚ ᱪᱮᱫ ᱠᱚ ᱱᱟᱦᱟᱜ᱾ ᱟᱫᱚ ᱱᱤᱛᱚᱜ ᱢᱟ ᱱᱟᱦᱟᱜ ᱪᱮᱫ ᱠᱚᱞᱮ ᱡᱚᱢᱮᱜᱼᱟ ᱛᱟᱵᱚᱱ, ᱵᱚᱞᱚ ᱞᱮᱱ ᱩᱛᱟᱹᱨ ᱜᱮ ᱱᱟᱦᱟᱜ ᱵᱟᱰᱟᱭᱚᱜᱼᱟ᱾ अच्छा भैया, ये कौन सा जगह का नाम क्या है ये? ये कांटाडी नाम है। क्या? कांटाडी। कांटाडी। हाँ। अच्छा, ठीक है, वही पूछना था। और लड़का लोग तो उधर में बैठ गया, तो ऑर्डर किया है ना? हाँ। अच्छा, ठीक है। ᱟᱨ ᱚᱱᱮ ᱚᱱᱠᱟᱱᱟᱜ ᱠᱟᱴᱟᱰᱤ ᱛᱟᱵᱚᱱ ᱱᱚᱣᱟ ᱡᱟᱭᱜᱟ ᱨᱮᱱᱟᱜ ᱧᱩᱛᱩᱢ ᱫᱚ᱾ क्या? महादेव होटल। हाँ, हाँ, बोल दिया है, बोल दिया है। ᱟᱨ ᱠᱚᱲᱟ ᱠᱚ ᱱᱤᱛᱚᱜ ᱡᱚᱢ ᱠᱚ ᱚᱰᱟᱨ ᱟᱠᱟᱫ ᱛᱟᱵᱚᱱ, ᱱᱤᱛᱚᱜ ᱥᱤᱛᱩᱝ ᱥᱮᱫ ᱨᱮ ᱡᱮᱰᱮᱨ ᱡᱮᱰᱮᱨ ᱠᱚ ᱡᱚᱢᱮᱜᱼᱟ᱾ ᱟᱨ ᱤᱧᱟᱹᱜ ᱡᱚᱢ ᱦᱚᱸᱠᱚ ᱥᱮᱴᱮᱨ ᱜᱚᱫ ᱠᱮᱫ ᱛᱟᱵᱚᱱ᱾ ᱟᱨ ᱛᱮᱦᱮᱧ ᱫᱚ ᱱᱟᱦᱟᱜ ᱯᱟᱞᱮᱫ ᱱᱤᱛᱚᱜ ᱫᱚ ᱥᱟᱫᱟ ᱢᱤᱞ ᱜᱮ ᱱᱟᱦᱟᱜ ᱞᱮ ᱡᱚᱢᱟ ᱯᱟᱞᱮᱫ᱾ ᱟᱫᱚ ᱥᱟᱫᱟ ᱢᱤᱞ ᱜᱮᱠᱚ ᱥᱩᱨ ᱟᱠᱟᱫᱼᱟ, ᱡᱤᱞ ᱠᱚᱢᱟ ᱵᱟᱠᱚ ᱥᱩᱨ ᱟᱠᱟᱫᱼᱟ᱾ ᱟᱨ ᱛᱮᱦᱮᱧᱟᱜ ᱟᱭᱴᱮᱢ ᱢᱟ ᱱᱟᱦᱟᱜ ᱛᱟᱵᱚᱱ, ᱱᱚᱣᱟ ᱢᱟ ᱫᱟᱠᱟ ᱠᱟᱱᱟ, ᱱᱚᱣᱟ ᱢᱟ ᱫᱟᱹᱞ ᱠᱟᱱᱟ, ᱱᱚᱣᱟ ᱢᱟ ᱟᱹᱞᱩ ᱵᱷᱩᱡᱤᱭᱟ, ᱟᱨ ᱱᱚᱣᱟ ᱫᱚ ᱪᱮᱫ ᱟᱲᱟᱜ ᱠᱟᱱ ᱪᱚᱝ, ᱢᱩᱞᱟᱹ ᱟᱲᱟᱜ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱜᱟᱹᱴᱤᱭᱟ ᱠᱚ ᱪᱮ ᱪᱮᱫ ᱠᱟᱱᱟ ᱱᱟᱦᱟᱜ ᱛᱟᱵᱚᱱ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱱᱮᱜᱼᱮ ᱱᱤᱱᱟᱹᱜ ᱜᱮ᱾ ᱟᱨ ᱤᱧ ᱫᱚ ᱱᱟᱦᱟᱜ ᱱᱚᱣᱟ ᱦᱳᱴᱮᱞ ᱵᱷᱤᱛᱟᱹᱨ ᱨᱤᱧ ᱡᱚᱢᱮᱜᱼᱟ ᱛᱟᱵᱚᱱ, ᱟᱨ ᱵᱟᱫ ᱵᱟᱹᱠᱤ ᱠᱚᱲᱟ ᱠᱚᱢᱟ ᱱᱟᱦᱟᱜ ᱵᱟᱨᱦᱮ ᱨᱮᱠᱚ ᱡᱚᱢᱮᱜᱼᱟ, ᱡᱮᱰᱮᱨ ᱨᱮ ᱛᱟᱵᱚᱱ᱾ ᱟᱫᱚ ᱡᱮᱰᱮᱨ ᱨᱮᱫᱚ ᱤᱧ ᱫᱚ ᱟᱹᱰᱤ ᱥᱚᱠᱛᱚ ᱥᱤᱛᱩᱝ ᱤᱧ ᱵᱩᱡᱷᱟᱹᱣ ᱠᱮᱜᱼᱟ ᱛᱟᱵᱚᱱ, ᱚᱱᱟᱛᱮ ᱮᱸᱰᱮ ᱫᱚ ᱵᱟᱹᱧ ᱡᱚᱢ ᱞᱟᱜᱼᱟ, ᱱᱚᱰᱮ ᱩᱢᱩᱞ ᱨᱮᱜᱮᱧ ᱡᱚᱢ ᱧᱚᱜᱮᱜᱼᱟ᱾ ᱟᱨ ᱱᱤᱛᱚᱜ ᱵᱟᱹᱭ ᱵᱟᱹᱭᱛᱮ ᱨᱟᱵᱟᱝ ᱦᱚᱸ ᱛᱟᱵᱚᱱ ᱪᱟᱵᱟᱜ ᱠᱟᱱᱟ ᱥᱚᱠᱛᱚ, ᱢᱟᱱᱮ ᱨᱟᱵᱟᱝ ᱪᱟᱵᱟᱜ ᱠᱟᱱᱟ, ᱢᱟᱱᱮ ᱦᱚᱞᱟ ᱧᱤᱫᱟᱹ ᱢᱟ ᱜᱤᱛᱤᱡ ᱡᱚᱠᱷᱟᱜ ᱚᱱᱟ ᱥᱩᱭᱮᱴᱟᱨ ᱠᱚᱦᱚᱸ ᱪᱮᱫ ᱦᱚᱸ ᱵᱟᱹᱧ ᱦᱚᱨᱚᱜ ᱞᱟᱜᱼᱟ ᱛᱟᱵᱚᱱ, ᱢᱟᱱᱮ ᱩᱫᱽᱜᱟᱹᱨ ᱜᱮ᱾ ᱟᱫᱚ ᱚᱱᱟ ᱦᱤᱥᱟᱹᱵ ᱛᱮ ᱥᱚᱠᱛᱚ ᱥᱤᱛᱩᱝ ᱠᱤᱫᱤᱧ ᱠᱷᱟᱱ ᱫᱚ ᱤᱧ ᱫᱩᱧ ᱢᱮᱱᱟ ᱦᱟᱯᱮ ᱩᱢᱩᱞ ᱨᱮᱜᱮᱧ ᱡᱚᱢᱟ, ᱚᱱᱟ ᱠᱷᱟᱹᱛᱤᱨ ᱛᱮ ᱠᱚᱲᱟ ᱠᱚ ᱥᱟᱞᱟᱜ ᱫᱚ ᱮᱸᱰᱮ ᱫᱚ ᱵᱟᱹᱧ ᱡᱚᱢᱮᱜᱼᱟ, ᱱᱚᱰᱮ ᱱᱟᱜ ᱤᱧ ᱡᱚᱢᱮᱜᱼᱟ ᱛᱟᱵᱚᱱ᱾ चिकन का है, मछली? हैं? चिकन की मछली? मटन नहीं मिलेगा? मटन नहीं। मटन नहीं, मछली दीजिए। ताज़ा वाला मछली है ना? हाँ, ताज़ा वाला। ठीक है, दीजिए। ᱟᱫᱚ ᱦᱟᱹᱠᱩ ᱱᱟᱦᱟᱜ ᱠᱚ ᱱᱤᱛᱚᱜ ᱫᱚᱠᱚ ᱥᱩᱨᱟᱹᱧᱟ ᱛᱟᱵᱚᱱ᱾ ᱟᱫᱚ ᱴᱷᱤᱠ ᱜᱮᱭᱟ, ᱢᱟ ᱡᱚᱢ ᱩᱛᱟᱹᱨ ᱞᱟᱹᱜᱤᱫ ᱤᱧ ᱦᱚᱸ᱾ ᱵᱚᱠᱚᱧ, ᱡᱚᱢ ᱠᱮᱜ ᱟᱢ ᱟᱹᱰᱤ ᱴᱟᱭᱤᱴ ᱪᱮ ᱪᱮᱫ ᱞᱮᱠᱟ? ᱜᱚᱡ ᱦᱚᱲ ᱞᱮᱠᱟᱢ ᱜᱤᱛᱤᱡ ᱩᱛᱟᱹᱨᱮᱱ ᱫᱚ᱾ ᱟᱨᱟᱢ ᱧᱚᱜ ᱠᱟᱹᱧ ᱯᱮ᱾ ᱟᱫᱚ ᱟᱹᱰᱤ ᱠᱚᱴᱨᱟᱢ ᱟᱨᱟᱢ ᱠᱮᱫ ᱫᱚ, ᱱᱚᱝᱠᱟ ᱟᱨᱟᱢ ᱢᱟ ᱤᱧ ᱢᱟ ᱛᱤᱥ ᱡᱤᱵᱚᱱ ᱨᱮ ᱦᱚᱲ ᱵᱟᱹᱧ ᱧᱮᱞ ᱟᱠᱟᱫ ᱠᱚᱣᱟ, ᱟᱨ ᱟᱢ ᱟᱹᱰᱤ ᱵᱷᱮᱜᱟᱨᱮᱢ ᱟᱨᱟᱢ ᱠᱮᱫᱟ᱾ ᱚᱱᱟ ᱫᱚ ᱢᱟᱱᱮ ᱯᱩᱨᱟᱹ ᱨᱤᱞᱮᱠᱥ ᱫᱷᱟᱨᱟ ᱵᱩᱡᱷᱟᱹᱣ ᱮᱱᱟ᱾ ᱨᱤᱞᱮᱠᱥ ᱫᱷᱟᱨᱟ ᱵᱩᱡᱷᱟᱹᱣ ᱮᱱᱟ? ᱦᱳᱭᱛᱚ, ᱦᱚᱞᱟᱱᱟᱜ ᱠᱷᱮᱞ ᱠᱚᱛᱮ ᱞᱟᱸᱜᱟ ᱢᱮᱱᱟᱜ ᱜᱮᱭᱟ ᱯᱟᱞᱮ, ᱵᱟᱭ ᱪᱟᱵᱟ ᱟᱠᱟᱱᱟ ᱯᱟᱪᱮ, ᱚᱱᱟ ᱠᱚᱛᱮ᱾ ᱟᱹᱰᱤ ᱥᱟᱺᱜᱤᱧ ᱧᱚᱜ ᱪᱟᱞᱟᱜᱼᱟ ᱥᱮ ᱠᱟᱹᱡ ᱫᱩᱲᱩᱵ ᱫᱩᱲᱩᱵ ᱛᱮ ᱮᱱᱠᱷᱟᱱ ᱜᱤᱛᱤᱡ ᱧᱚᱜ ᱠᱟᱱᱟ᱾ ᱛᱚ ᱟᱹᱰᱤ ᱵᱷᱮᱜᱟᱨᱮᱢ ᱜᱤᱛᱤᱡ ᱟᱠᱟᱱᱟ᱾ ᱱᱚᱣᱟ ᱜᱤᱛᱤᱡ ᱧᱮᱞᱛᱮ ᱤᱧ ᱞᱟᱸᱫᱟ ᱥᱟᱱᱟ ᱠᱤᱫᱤᱧᱟ᱾ ᱟᱨ ᱫᱮᱞᱟ, ᱡᱚᱛᱚ ᱠᱚ ᱡᱚᱢ ᱩᱴᱷᱟᱹᱣ ᱮᱱᱟ ᱛᱟᱵᱚᱱ, ᱠᱷᱟᱹᱞᱤ ᱱᱟᱨᱟᱱᱫᱟ ᱜᱮ ᱱᱟᱦᱟᱜ ᱵᱟᱭ ᱡᱚᱢ ᱩᱴᱷᱟᱹᱣ ᱠᱟᱱᱟ᱾ ᱩᱱᱤ ᱢᱩᱪᱟᱹᱫ, ᱩᱱᱤᱢ ᱛᱟᱺᱜᱤ ᱟᱠᱟᱫᱮᱭᱟ᱾ ᱟᱪᱪᱷᱟ, ᱴᱷᱤᱠ ᱜᱮᱭᱟ᱾ ᱱᱟᱨᱟᱱᱫᱟ, ᱫᱮᱞᱟ, ᱟᱢ ᱜᱮ ᱢᱮᱱᱮᱡᱚᱨ, ᱟᱢ ᱜᱮᱢ ᱛᱟᱭᱱᱚᱢᱚᱜ ᱠᱟᱱᱟ᱾ ᱟᱪᱪᱷᱟ, ᱴᱷᱤᱠ ᱜᱮᱭᱟ, ᱢᱟ ᱟᱨᱟᱢ ᱛᱮ ᱡᱚᱢ ᱢᱮ᱾ ᱢᱮᱱᱮᱡᱚᱨ ᱠᱟᱱᱟᱢ ᱪᱮ, ᱚᱱᱟ ᱠᱷᱟᱹᱛᱤᱨ ᱡᱟᱹᱥᱛᱤ ᱪᱮᱫ ᱦᱚᱸ ᱵᱟᱹᱧ ᱢᱮᱛᱟᱢ ᱠᱟᱱᱟ᱾ ᱨᱚᱧᱡᱤᱛ ᱵᱚᱠᱚᱧ ᱛᱟᱱᱟᱜ ᱦᱩᱱᱟᱹᱝ ᱛᱟᱭᱱᱚᱢ ᱠᱚᱜ ᱠᱷᱟᱱ ᱫᱚ ᱱᱩᱭ ᱫᱚᱧ ᱮᱜᱮᱨ ᱧᱚᱜ ᱠᱮᱫᱟ ᱦᱩᱱᱟᱹᱝ᱾ ᱟᱢ ᱫᱚ ᱢᱮᱱᱮᱡᱚᱨ ᱠᱟᱱᱟᱢ ᱪᱮ, ᱢᱟ ᱡᱚᱢ ᱢᱮ ᱵᱮᱥᱛᱮ᱾ I cannot see the path I'm following. ᱟᱨ ᱛᱟᱵᱚᱱ ᱴᱟᱭᱤᱢ ᱥᱟᱰᱮᱭᱮᱱᱟ ᱱᱤᱛᱚᱜ ᱫᱚ 4:23, ᱢᱟᱱᱮ ᱟᱨ ᱠᱤᱪᱷᱩ ᱜᱷᱟᱹᱲᱤᱡ ᱯᱚᱨᱮ ᱠᱷᱟᱱ ᱟᱹᱭᱩᱵ ᱩᱛᱟᱹᱨᱚᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱟᱥᱟᱱᱥᱳᱞ ᱰᱤᱥᱴᱨᱤᱠᱴ ᱨᱮ ᱢᱮᱱᱟᱜ ᱞᱮᱭᱟ, ᱢᱮᱱᱫᱚ ᱵᱮᱝᱜᱚᱞ ᱫᱤᱥᱚᱢ ᱛᱟᱵᱚᱱ᱾ ᱟᱨ ᱱᱚᱰᱮ ᱱᱟᱥᱮᱱᱟᱜ ᱜᱟᱹᱰᱤ ᱠᱷᱚᱱᱟᱜ ᱟᱬᱜᱚ ᱠᱟᱛᱮ ᱱᱟᱥᱮᱱᱟᱜ ᱪᱟ ᱠᱚᱞᱮ ᱧᱩ ᱵᱟᱲᱟ ᱧᱚᱜ ᱠᱮᱜᱼᱟ ᱛᱟᱵᱚᱱ᱾ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱸᱪ ᱜᱟᱪᱷᱤᱭᱟ, ᱯᱟᱸᱪ ᱜᱟᱪᱷᱤᱭᱟ ᱛᱟᱵᱚᱱ᱾ ᱟᱨ ᱮᱸᱰᱮ ᱜᱮ ᱱᱟᱦᱟᱜ ᱪᱟ ᱠᱚᱞᱮ ᱧᱩ ᱵᱟᱲᱟ ᱠᱮᱫ ᱛᱮ ᱱᱟᱦᱟᱜ ᱱᱤᱛᱚᱜ ᱟᱨᱦᱚᱸ ᱜᱟᱹᱰᱤ ᱨᱮᱞᱮ ᱫᱮᱡᱚᱜᱼᱟ᱾ ᱟᱨ ᱯᱟᱠᱷᱟ ᱯᱟᱠᱷᱤ 10 ᱥᱮ 12 ᱵᱟᱡᱮᱜ ᱠᱟᱱᱟᱞᱮ, ᱴᱷᱤᱠᱟᱹᱱ ᱜᱮ ᱵᱟᱝᱟ᱾ ᱟᱨ ᱞᱚᱪᱷᱢᱚᱱ ᱫᱟ ᱢᱟ ᱜᱟᱹᱰᱤ ᱨᱮ ᱚᱱᱠᱟ ᱡᱟᱹᱯᱤᱫ ᱞᱟᱜᱼᱟ᱾ ᱞᱚᱪᱷᱢᱚᱱ ᱫᱟ, ᱫᱟᱜ ᱱᱚᱰᱮ ᱟᱦᱟᱨ ᱨᱮ ᱢᱮᱱᱟᱜᱼᱟ, ᱱᱚᱰᱮ ᱦᱩᱛᱩᱢ ᱧᱚᱜᱚᱜ ᱟᱢ ᱥᱮ ᱪᱮᱫ ᱞᱮᱠᱟ? ᱦᱩᱛᱩᱢ ᱵᱟᱝ᱾ ᱦᱮᱸ, ᱵᱟᱝ ᱦᱩᱛᱩᱢ ᱵᱟᱝ᱾ ᱠᱟᱹᱴᱤᱡ ᱮᱢ ᱡᱟᱹᱯᱤᱫ ᱞᱟᱜᱼᱟ᱾ ᱧᱤᱫᱟᱹ ᱵᱟᱢ ᱡᱟᱹᱯᱤᱫ ᱟᱠᱟᱫ ᱫᱚ ᱮᱱᱟᱝ ᱞᱟᱹᱭᱮᱫ ᱫᱚ, ᱟᱪᱪᱷᱟ᱾ ᱦᱳᱭ᱾ ᱵᱤᱴᱤ ᱜᱤᱫᱽᱨᱟᱹᱭ ᱨᱟᱜ ᱠᱮᱜᱼᱟ ᱥᱚᱠᱛᱚ, ᱟᱪᱪᱷᱟ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱫᱚ ᱜᱟᱹᱰᱤ ᱨᱮᱞᱮ ᱫᱮᱡ ᱩᱛᱟᱹᱨᱚᱜ ᱛᱟᱵᱚᱱ᱾ ᱤᱧ ᱫᱚ ᱪᱟ ᱫᱚ ᱵᱟᱹᱧ ᱧᱩ ᱞᱟᱜᱼᱟ ᱛᱟᱵᱚᱱ, ᱱᱟᱥᱮᱱᱟᱜ ᱵᱤᱥᱠᱩᱴ ᱜᱮ ᱵᱟᱨᱭᱟ ᱜᱟᱱᱤᱧ ᱡᱚᱢ ᱠᱮᱜᱼᱟ᱾ ᱟᱪᱪᱷᱟ, ᱜᱷᱚᱱᱥᱟᱢ ᱫᱟᱫᱟ, ᱢᱤᱫᱴᱟᱝ ᱠᱟᱛᱷᱟᱧ ᱠᱩᱞᱤ ᱧᱚᱜ ᱢᱮᱭᱟ, ᱡᱟᱹᱥᱛᱤ ᱠᱟᱛᱷᱟ ᱵᱟᱹᱧ ᱠᱩᱞᱤ ᱢᱮᱭᱟ᱾ ᱦᱮᱸ᱾ ᱠᱩᱞᱤ ᱢᱮᱧ, ᱟᱞᱚᱢ ᱟᱹᱲᱤᱥᱚᱜᱼᱟ᱾ ᱦᱮᱸ᱾ ᱟᱪᱪᱷᱟ, ᱯᱨᱚᱛᱷᱚᱢ ᱨᱮᱫᱚᱧ ᱠᱩᱞᱤᱭᱮᱫ ᱢᱮᱭᱟ, ᱪᱮᱫ ᱤᱧ ᱢᱮᱱᱟ, ᱟᱢ ᱢᱟ ᱱᱟᱹᱭᱦᱟᱹᱨ ᱠᱷᱚᱱᱟᱜ ᱜᱮ ᱮᱱᱟᱝ ᱢᱟᱢ ᱦᱮᱡ ᱮᱱᱟ᱾ ᱦᱮᱸ᱾ ᱟᱫᱚ ᱜᱟᱹᱨᱫᱤ ᱡᱟᱶᱟᱭ ᱠᱚ ᱵᱟᱹᱪᱩᱜ ᱢᱮᱭᱟ ᱛᱚ? ᱜᱟᱹᱨᱫᱤ ᱡᱟᱶᱟᱭ ᱜᱮ ᱢᱤᱱᱟᱹᱧᱟ᱾ ᱜᱟᱹᱨᱫᱤ ᱡᱟᱶᱟᱭ ᱜᱮ? ᱱᱟᱹᱭᱦᱟᱹᱨ ᱨᱮᱢ ᱛᱟᱦᱮᱱ ᱠᱷᱟᱱ ᱜᱟᱹᱨᱫᱤ ᱡᱟᱶᱟᱭ ᱜᱮ᱾ ᱟᱪᱪᱷᱟ᱾ ᱚᱱᱟ ᱦᱟᱱᱛᱮ ᱨᱮ, ᱟᱪᱪᱷᱟ, ᱚᱱᱛᱮ ᱨᱮ ᱴᱷᱤᱠ ᱢᱟᱥᱮ ᱜᱮᱭᱟ᱾ ᱤᱭᱟᱹ ᱠᱚ ᱵᱮᱱᱟᱣᱟ, ᱦᱟᱱᱛᱮ ᱨᱮ, ᱛᱟᱭᱚᱢ ᱯᱟᱥᱴᱟ᱾ A few moments later. ᱟᱨ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱱᱤᱛᱚᱜ ᱫᱚ ᱱᱟᱦᱟᱜ ᱡᱷᱟᱲᱠᱷᱚᱸᱰ ᱫᱤᱥᱚᱢ ᱨᱮᱱᱟᱜ ᱛᱟᱵᱚᱱ ᱫᱩᱢᱠᱟᱹ ᱫᱤᱥᱚᱢ᱾ ᱟᱨ ᱴᱟᱭᱤᱢ ᱫᱚ ᱱᱟᱦᱟᱜ ᱥᱟᱰᱮ ᱠᱟᱱᱟ 8ᱴᱟ᱾ ᱟᱨ ᱱᱚᱰᱮ ᱠᱷᱚᱱᱟᱜ ᱛᱟᱵᱚᱱ ᱟᱨᱦᱚᱸ ᱟᱹᱰᱤ ᱥᱟᱺᱜᱤᱧ ᱥᱮᱱᱚᱜ ᱨᱮᱱᱟᱜ ᱵᱟᱹᱠᱤ ᱢᱮᱱᱟᱜᱼᱟ᱾ ᱢᱟᱱᱮ ᱜᱟᱹᱰᱤ ᱨᱮ ᱫᱩᱲᱩᱵ ᱛᱮ ᱛᱟᱵᱚᱱ ᱚᱱᱟ ᱡᱟᱸᱜᱟ ᱠᱚ ᱯᱷᱩᱞᱟᱹᱣ ᱯᱷᱩᱞᱟᱹᱣ ᱜᱤᱧ ᱵᱩᱡᱷᱟᱹᱣᱮᱫᱼᱟ ᱛᱟᱵᱚᱱ, ᱢᱟᱱᱮ ᱯᱷᱩᱞᱟᱹᱣ ᱠᱟᱱᱟ ᱛᱟᱵᱚᱱ ᱡᱟᱸᱜᱟ ᱠᱚᱫᱚ ᱱᱟᱦᱟᱜ᱾ ᱟᱨ ᱡᱟᱹᱥᱛᱤ ᱥᱟᱺᱜᱤᱧ ᱦᱚᱨᱮᱢ ᱥᱮᱱᱚᱜᱼᱟ ᱟᱨ ᱢᱤᱫᱴᱟᱝ ᱮᱴᱟᱜ ᱡᱟᱭᱜᱟ ᱨᱮᱜᱮᱢ ᱫᱩᱲᱩᱵ ᱠᱚᱜ ᱠᱷᱟᱱ ᱱᱟᱥᱮᱱᱟᱜ ᱡᱟᱸᱜᱟ ᱱᱟᱥᱮ ᱫᱷᱟᱨᱟ ᱯᱷᱩᱞᱟᱹᱣ ᱧᱚᱜᱚᱜ ᱜᱮᱭᱟ, ᱛᱚᱯᱟ ᱠᱚ ᱟᱛᱮ᱾ ᱤᱧᱟᱹᱜ ᱫᱚ ᱯᱷᱩᱞᱟᱹᱣ ᱧᱚᱜᱚᱜ ᱜᱮᱭᱟ, ᱵᱟᱝ? ᱤᱧᱟᱹᱜ ᱯᱷᱩᱞᱟᱹᱣ ᱠᱟᱱᱟ᱾ ᱯᱷᱩᱞᱟᱹᱣ ᱯᱷᱩᱞᱟᱹᱣ ᱱᱟᱥᱮ ᱫᱷᱟᱨᱟ ᱜᱮ, ᱯᱩᱨᱟᱹ ᱩᱛᱟᱹᱨ ᱫᱚ ᱵᱟᱝ ᱛᱟᱵᱚᱱ᱾ ᱟᱨ ᱜᱟᱹᱰᱤ ᱨᱮ ᱫᱩᱲᱩᱵ ᱫᱩᱲᱩᱵ ᱛᱮ ᱢᱟᱱᱮ ᱦᱚᱲᱢᱚ ᱠᱚ ᱟᱹᱰᱤ ᱴᱚᱦᱚᱞ ᱵᱤᱠᱚᱞ ᱜᱤᱧ ᱵᱩᱡᱷᱟᱹᱣ ᱠᱮᱜᱼᱟ ᱛᱟᱵᱚᱱ᱾ ᱟᱫᱚ ᱱᱤᱛᱚᱜ ᱱᱟᱦᱟᱜ ᱞᱮ ᱟᱬᱜᱚ ᱟᱠᱟᱱᱟ, ᱢᱮᱱᱫᱚ ᱱᱟᱦᱟᱜ ᱱᱚᱣᱟ ᱰᱩᱢᱠᱟᱹ ᱫᱤᱥᱚᱢ ᱨᱮᱱᱟᱜ ᱱᱚᱣᱟ ᱜᱨᱤᱱ ᱦᱳᱴᱮᱞ ᱨᱮ ᱱᱟᱦᱟᱜ ᱱᱤᱛᱚᱜ ᱞᱮ ᱡᱚᱢᱟ, ᱢᱮᱱᱫᱚ ᱱᱟᱦᱟᱜ ᱟᱹᱭᱩᱵ ᱫᱟᱠᱟ ᱰᱤᱱᱟᱨ ᱟᱞᱮ ᱛᱟᱵᱚᱱ ᱱᱟᱦᱟᱜ᱾ ᱟᱨ ᱵᱤᱨᱥᱟ ᱵᱚᱠᱚᱧ ᱦᱚᱸ ᱛᱮᱦᱮᱧ ᱫᱚᱭ ᱥᱮᱱᱚᱜ ᱠᱟᱱᱟ᱾ ᱟᱨ ᱱᱩᱭ ᱫᱚ ᱮᱱᱟᱝ ᱮ ᱫᱮᱡ ᱮᱱᱟ, ᱚᱠᱟᱨᱮᱢ ᱫᱮᱡ ᱮᱱᱟ ᱵᱚᱠᱚᱧ? ᱟᱥᱟᱱᱥᱳᱞ ᱨᱮ᱾ ᱟᱥᱟᱱᱥᱳᱞ ᱠᱷᱚᱱᱤᱧ ᱦᱮᱡ ᱮᱱᱟ ᱯᱩᱨᱩᱞᱤᱭᱟᱹ ᱫᱤᱥᱚᱢ᱾ ᱟᱨ ᱮᱱᱟᱝ ᱵᱚᱠᱚᱧ ᱪᱮᱫ ᱤᱧ ᱢᱮᱱᱟ, ᱵᱚᱠᱚᱧ ᱴᱷᱮᱱ ᱜᱮ ᱯᱟᱠᱷᱟ ᱯᱟᱠᱷᱤ ᱞᱮ ᱜᱷᱟᱹᱲᱤᱠ ᱟᱠᱟᱱᱟ 1 ᱜᱷᱚᱱᱴᱟ ᱜᱟᱱ ᱫᱚ᱾ 1 ᱜᱷᱚᱱᱴᱟ ᱞᱟᱜᱟᱜᱼᱟ᱾ ᱪᱮᱫ ᱩᱱᱤ ᱦᱟᱱᱛᱮ ᱱᱟᱛᱮ ᱥᱮᱱ ᱵᱟᱲᱟ ᱠᱤᱫᱤᱧᱟ᱾ ᱱᱩᱭ ᱦᱮᱡ ᱜᱮ ᱵᱟᱭ ᱦᱮᱡ ᱫᱟᱲᱮᱭᱟᱫᱼᱟ ᱟᱞᱮ ᱴᱷᱮᱱ ᱞᱚᱜᱚᱱ ᱜᱮ, ᱮᱸᱰᱮ ᱞᱮ ᱜᱷᱟᱹᱲᱤᱠ ᱮᱱᱟ᱾ ᱟᱨ ᱪᱤᱠᱟᱹᱭᱟᱢ? ᱟᱨ ᱦᱳᱭ, ᱯᱟᱠᱷᱟ ᱯᱟᱠᱷᱤ 1 ᱜᱷᱚᱱᱴᱟ ᱜᱮ ᱱᱟᱦᱟᱜ ᱥᱟᱵ ᱠᱟᱜ ᱢᱮ ᱵᱟᱪᱷᱟ᱾ 1 ᱜᱷᱚᱱᱴᱟ ᱟᱨ ᱜᱮ᱾ ᱱᱤᱛᱚᱜ 8ᱴᱟ ᱴᱟᱭᱤᱢ ᱥᱟᱰᱮ ᱟᱠᱟᱱᱟ᱾ ᱟᱨ ᱱᱚᱰᱮ ᱠᱷᱚᱱᱟᱜ ᱱᱟᱦᱟᱜ ᱯᱟᱠᱷᱟ ᱯᱟᱠᱷᱤ 2-3 ᱜᱷᱚᱱᱴᱟ ᱞᱟᱜᱟᱜ ᱜᱮᱭᱟ ᱯᱟᱞᱮᱫ, ᱡᱟᱦᱟᱸ ᱱᱟᱦᱟᱜ ᱞᱮ ᱥᱮᱱᱚᱜ ᱠᱟᱱᱟ᱾ 2 ᱜᱷᱚᱱᱴᱟ ᱞᱟᱜᱟᱜ ᱜᱮᱭᱟ ᱥᱮ? 8ᱴᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱟᱹᱭᱩᱵ ᱦᱚᱸ ᱟᱹᱭᱩᱵ ᱮᱱᱟ, ᱫᱟᱠᱟ ᱦᱚᱸᱞᱮ ᱡᱚᱢᱟ, ᱟᱹᱰᱤ ᱥᱟᱺᱜᱤᱧ ᱦᱚᱨ ᱦᱚᱸᱞᱮ ᱥᱮᱱᱚᱜ ᱠᱟᱱᱟ᱾ ᱟᱨ ᱚᱱᱮ ᱚᱱᱠᱟᱱᱟᱜ ᱮᱰᱨᱮᱥ ᱢᱟᱧ ᱞᱟᱹᱭ ᱟᱠᱟᱫ ᱯᱮ, ᱡᱟᱦᱟᱸ ᱡᱟᱭᱜᱟ ᱞᱮ ᱥᱮᱱᱚᱜ ᱠᱟᱱᱟ, ᱢᱮᱱᱫᱚ ᱱᱟᱦᱟᱜ ᱦᱟᱵᱤᱵᱽᱯᱩᱨ, ᱢᱟᱞᱫᱟ, ᱣᱮᱥᱴ ᱵᱮᱝᱜᱚᱞ ᱱᱟᱦᱟᱜ ᱞᱮ ᱥᱮᱱᱚᱜ ᱠᱟᱱᱟ᱾ ᱟᱨ ᱚᱸᱰᱮ ᱫᱚ ᱱᱟᱦᱟᱜ ᱠᱷᱮᱞ ᱫᱚ ᱱᱟᱦᱟᱜ ᱢᱮᱱᱟᱜᱼᱟ ᱛᱟᱵᱚᱱ ᱜᱟᱯᱟ᱾ ᱟᱨ ᱛᱮᱦᱮᱧ ᱢᱟ ᱱᱟᱦᱟᱜ, ᱛᱮᱦᱮᱧ ᱫᱚ ᱛᱤᱱᱟᱹᱜ ᱛᱟᱹᱨᱤᱠᱷ ᱠᱟᱱᱟ? ᱛᱮᱦᱮᱧ ᱫᱚ 26 ᱛᱟᱹᱨᱤᱠᱷ ᱠᱟᱱᱟ, 26᱾ ᱦᱮᱸ, 26 ᱦᱳᱭ, ᱛᱟᱹᱨᱤᱠᱷ᱾ ᱜᱟᱯᱟ ᱫᱚ ᱱᱟᱦᱟᱜ 27 ᱛᱟᱹᱨᱤᱠᱷ ᱛᱟᱞᱮ ᱠᱷᱮᱞ ᱢᱮᱱᱟᱜᱼᱟ ᱱᱟᱦᱟᱜ ᱛᱟᱵᱚᱱ᱾ ᱟᱨ ᱡᱟᱦᱟᱸ ᱨᱮ ᱜᱟᱯᱟ ᱴᱩᱨᱱᱟᱢᱮᱱᱴ ᱞᱮ ᱥᱮᱱᱚᱜ ᱠᱟᱱᱟ ᱱᱟᱦᱟᱜ, ᱚᱸᱰᱮ ᱫᱚ ᱱᱟᱦᱟᱜ ᱜᱟᱯᱟ ᱮᱦᱚᱵ ᱠᱟᱱᱟ ᱟᱨ ᱢᱮᱭᱟᱝ ᱫᱚ ᱱᱟᱦᱟᱜ ᱢᱩᱪᱟᱹᱫ ᱠᱟᱱᱟ᱾ ᱟᱫᱚ ᱚᱸᱰᱮ ᱦᱚᱸ ᱱᱮᱣᱛᱟ ᱜᱤᱨᱟᱹ ᱠᱚ ᱮᱢ ᱪᱟᱞ ᱟᱠᱟᱫ ᱞᱮᱠᱷᱟᱱ ᱟᱞᱮ ᱦᱚᱸ ᱞᱮ ᱦᱮᱡ ᱥᱮᱴᱮᱨ ᱟᱠᱟᱱ ᱜᱮᱭᱟ ᱱᱟᱦᱟᱜ ᱛᱟᱵᱚᱱ᱾ ᱟᱫᱚ ᱜᱟᱯᱟ ᱠᱷᱮᱞ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱱᱤᱛᱚᱜ ᱫᱚ ᱱᱟᱦᱟᱜ ᱪᱮᱫ ᱤᱧ ᱢᱮᱱᱟ, ᱱᱤᱛᱚᱜ ᱫᱩᱢᱠᱟᱹ ᱫᱤᱥᱚᱢ ᱞᱮ ᱥᱮᱴᱮᱨ ᱟᱠᱟᱱᱟ, ᱢᱟᱱᱮ ᱫᱚ ᱱᱟᱦᱟᱜ ᱦᱟᱱᱮ ᱢᱟᱞᱫᱟ ᱫᱤᱥᱚᱢ ᱱᱟᱦᱟᱜ ᱥᱮᱴᱮᱨ ᱥᱟᱞᱟᱜ ᱥᱚᱢᱟᱱ ᱜᱮ᱾ ᱦᱳᱭ, ᱟᱫᱚ ᱴᱷᱤᱠ ᱜᱮᱭᱟ ᱛᱟᱵᱚᱱ, ᱱᱤᱛᱚᱜ ᱠᱚᱲᱟ ᱠᱚ ᱠᱚ ᱵᱚᱞᱚ ᱩᱛᱟᱹᱨ ᱟᱠᱟᱱᱟ ᱱᱚᱣᱟ ᱦᱳᱴᱮᱞ ᱨᱮ ᱱᱟᱦᱟᱜ ᱞᱮ ᱡᱚᱢᱟ᱾ ᱟᱨ ᱜᱟᱹᱰᱤ ᱫᱚ ᱛᱟᱵᱚᱱ ᱦᱟᱱᱛᱮ ᱨᱮᱞᱮ ᱛᱤᱸᱜᱩ ᱟᱠᱟᱫ ᱥᱟᱺᱜᱤᱧ ᱫᱷᱟᱨᱟ ᱨᱮ, ᱦᱟᱱᱮ ᱫᱷᱟᱨᱟ ᱩᱭᱤᱝᱜᱟᱨ ᱜᱟᱹᱰᱤ ᱛᱮᱜᱮ ᱱᱟᱦᱟᱜ᱾ ᱟᱫᱚ ᱴᱷᱤᱠ ᱜᱮᱭᱟ ᱵᱚᱠᱚᱧ, ᱟᱨ ᱢᱩᱪᱟᱹᱫ ᱵᱮᱲᱟ ᱨᱮᱜᱮ ᱢᱟ ᱪᱮᱫ ᱮᱢ ᱞᱟᱹᱭ ᱧᱚᱜ ᱠᱷᱟᱱ? ᱪᱮᱫ ᱤᱧ ᱞᱟᱹᱭᱟ? ᱟᱨ ᱟᱢ ᱢᱟ ᱡᱚ ᱦᱤᱨᱳ ᱠᱚᱲᱟ ᱠᱟᱱᱟᱢ ᱥᱮ? ᱚᱱᱠᱟ ᱠᱟᱛᱷᱟ ᱫᱚ ᱢᱟᱱᱮ ᱵᱟᱝ ᱠᱟᱱᱟ᱾ ᱮᱥᱮᱞ ᱢᱟᱨᱥᱟᱞ ᱯᱷᱤᱴᱤᱝ ᱯᱷᱟᱴᱟᱝ, ᱢᱟᱱᱮ ᱦᱮᱱᱰᱥᱚᱢ ᱠᱚᱲᱟ ᱵᱤᱨᱥᱟ ᱵᱚᱠᱚᱧ᱾ ᱟᱨ ᱢᱤᱫ ᱫᱷᱟᱣ ᱥᱚᱠᱛᱚ ᱮᱲᱮᱧᱟ, ᱚᱱᱟ ᱫᱩᱠᱤᱧ ᱵᱩᱡᱷᱟᱹᱣᱟ᱾ ᱪᱮᱫ ᱤᱧ ᱮᱲᱮ ᱠᱟᱜ ᱢᱮᱭᱟ, ᱞᱟᱹᱭ ᱤᱧ ᱫᱚ ᱢᱮᱥᱮ? ᱪᱮᱫ ᱠᱚᱪᱚᱢ ᱮᱲᱮᱧᱟ᱾ ᱚᱱᱟ ᱫᱚ ᱟᱞᱟᱝᱟᱜ ᱫᱚ ᱢᱮᱴᱟᱨ ᱜᱮᱭᱟ, ᱚᱱᱠᱟ ᱫᱚ ᱪᱟᱞᱟᱜ ᱜᱮᱭᱟ᱾ ᱦᱳᱭ, ᱟᱞᱚᱢ ᱮᱲᱮᱭᱟ, ᱦᱳᱭ ᱥᱮ᱾ ᱦᱮᱸ᱾ ᱟᱨ ᱠᱷᱚᱵᱚᱨ ᱠᱚᱢᱟ ᱴᱷᱤᱠ ᱜᱮᱭᱟ? ᱠᱷᱚᱵᱚᱨ ᱠᱚ ᱵᱮᱥ ᱜᱮ᱾ ᱦᱳᱭ, ᱟᱨ ᱠᱮᱴᱮᱡ ᱢᱮᱴᱮᱡ ᱜᱮ ᱢᱮᱱᱟᱭᱟ, ᱯᱨᱮᱠᱴᱤᱥ ᱛᱮ ᱢᱟᱱᱮ ᱯᱩᱨᱟᱹ ᱵᱚᱰᱤ ᱠᱚ ᱯᱷᱤᱴᱤᱝ ᱯᱷᱟᱴᱟᱝ ᱮ ᱫᱚᱦᱚ ᱟᱠᱟᱜᱼᱟ᱾ ᱢᱟᱱᱮ ᱞᱟᱜ ᱥᱮᱱᱮᱨ ᱠᱚᱲᱟ ᱞᱮᱠᱟ ᱪᱷᱟᱭᱞᱟᱜ ᱵᱚᱞᱟᱜ ᱠᱚᱲᱟ, ᱢᱟᱱᱮ ᱵᱟᱪᱮ᱾ ᱟᱨ ᱞᱟᱹᱭ ᱧᱚᱜ ᱢᱮ ᱠᱷᱚᱵᱚᱨ, ᱴᱷᱤᱠ ᱜᱮᱭᱟ ᱛᱚ? ᱠᱷᱚᱵᱚᱨ ᱠᱚᱫᱚ ᱱᱟᱯᱟᱭ ᱜᱮ᱾ ᱤᱭᱟᱹ ᱫᱚ ᱪᱮᱫ ᱠᱚ ᱢᱮᱱᱟ, ᱟᱢ ᱢᱟ ᱯᱩᱨᱩᱞᱤᱭᱟᱹ ᱨᱮ, ᱯᱩᱨᱩᱞᱤᱭᱟᱹ ᱢᱟᱱᱮ ᱯᱩᱨᱩᱞᱤᱭᱟᱹᱧ ᱢᱮᱱᱟ, ᱤᱭᱟᱹ ᱱᱟᱦᱟᱜ ᱟᱥᱟᱱᱥᱳᱞ ᱨᱮ ᱟᱢᱮᱢ ᱫᱮᱡ ᱮᱱᱟ, ᱟᱫᱚ ᱚᱠᱟᱨᱮᱢ ᱛᱟᱦᱮᱸ ᱞᱮᱱᱟ ᱛᱟᱦᱞᱮ? ᱚᱸᱰᱮ ᱛᱟᱦᱮᱸ ᱦᱩᱭ ᱞᱮᱱᱟ, ᱠᱷᱮᱞ ᱚᱸᱰᱮ ᱛᱟᱦᱮᱸ ᱠᱟᱱᱟ᱾ ᱟᱪᱪᱷᱟ, ᱟᱯᱮᱭᱟᱜ ᱯᱨᱚᱯᱚᱨᱞᱤ ᱚᱲᱟᱜ ᱢᱟ ᱫᱷᱟᱱᱵᱟᱫᱽ ᱪᱮ? ᱫᱷᱟᱱᱵᱟᱫᱽ, ᱞᱮᱠᱤᱱ ᱱᱤᱛᱚᱝ ᱫᱚ ᱛᱟᱦᱮᱸ ᱫᱚ ᱦᱩᱭᱩᱜ ᱠᱟᱱᱟ ᱤᱭᱟᱹ ᱯᱩᱨᱩᱞᱤᱭᱟᱹ ᱨᱮᱜᱮ᱾ ᱯᱩᱨᱩᱞᱤᱭᱟᱹ ᱨᱮᱜᱮ᱾ ᱯᱩᱨᱩᱞᱤᱭᱟᱹ ᱨᱮᱦᱚᱸ ᱚᱸᱰᱮ ᱚᱲᱟᱜ ᱯᱮ ᱵᱮᱱᱟᱣ ᱠᱟᱜᱼᱟ? ᱚᱸᱰᱮ ᱦᱚᱸ ᱢᱮᱱᱟᱜ ᱛᱟᱞᱮᱭᱟ ᱚᱲᱟᱜ᱾ ᱟᱪᱪᱷᱟ᱾ ᱱᱤᱛᱚᱝ ᱫᱚ ᱚᱸᱰᱮ ᱜᱮ ᱛᱟᱦᱮᱸ ᱵᱟᱲᱟ ᱦᱩᱭᱩᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ, ᱴᱟᱭᱤᱢ ᱠᱚ ᱵᱟᱝ ᱵᱤᱞᱚᱢ ᱠᱟᱛᱮ ᱱᱤᱛᱚᱜ ᱟᱹᱞᱤᱧ ᱦᱚᱸ ᱫᱟᱠᱟ ᱞᱤᱧ ᱡᱚᱢᱟ, ᱟᱨ ᱚᱱᱮ ᱚᱱᱠᱟᱱᱟᱜ ᱢᱟᱞᱫᱟ ᱫᱤᱥᱚᱢ ᱫᱚ ᱱᱟᱦᱟᱜ ᱥᱮᱴᱮᱨ ᱥᱟᱞᱟᱜ ᱥᱚᱢᱟᱱ ᱜᱮ᱾ ᱟᱫᱚ ᱵᱷᱤᱰᱤᱭᱳ ᱦᱚᱸ ᱛᱟᱵᱚᱱ ᱡᱟᱹᱥᱛᱤ ᱫᱚ ᱵᱟᱹᱧ ᱞᱚᱢᱵᱟᱭᱟ ᱱᱤᱛᱚᱜ ᱫᱚ, ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱟᱜᱼᱟ᱾ ᱟᱨ The next day. ᱟᱨ ᱯᱩᱨᱟᱹᱯᱩᱨᱤ ᱴᱷᱟᱹᱣᱠᱟᱹ, ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱛᱟᱵᱚᱱ, ᱢᱮᱱᱫᱚ ᱢᱟᱞᱫᱟ ᱫᱤᱥᱚᱢ᱾ ᱧᱤᱫᱟᱹ ᱥᱟᱰᱮ ᱠᱟᱱᱟ 2ᱴᱟ 8᱾ ᱟᱨ ᱛᱤᱱᱟᱹᱜ ᱦᱚᱨᱚᱵᱚᱨᱚ ᱞᱮ ᱢᱮᱱᱮᱫᱼᱟ, ᱟᱬᱜᱟᱛ ᱨᱮ ᱚᱰᱚᱠ ᱠᱟᱛᱮ ᱟᱬᱜᱟᱛ ᱨᱮᱞᱮ ᱥᱮᱴᱮᱨᱚᱜ ᱵᱟᱭ ᱜᱟᱱ ᱞᱮᱱᱟ᱾ ᱯᱩᱨᱟᱹᱯᱩᱨᱤ ᱴᱟᱭᱤᱢ ᱥᱟᱰᱮᱭᱮᱱᱟ 2ᱴᱟ 8᱾ ᱟᱨ ᱠᱚᱲᱟ ᱠᱚᱠᱚ ᱡᱟᱹᱯᱤᱫ ᱠᱮᱫ ᱛᱟᱵᱚᱱ, ᱱᱚᱛᱮ ᱵᱤᱨᱥᱟ ᱵᱚᱠᱚᱧ ᱢᱮᱱᱟᱭᱟ᱾ ᱟᱨ ᱵᱟᱹᱠᱤ ᱠᱚᱲᱟ ᱵᱟᱨᱦᱮ ᱨᱮ᱾ ᱴᱷᱤᱠ ᱜᱮᱭᱟ ᱛᱟᱵᱚᱱ, ᱱᱤᱛᱚᱜ ᱫᱚ ᱡᱟᱹᱯᱤᱫ ᱦᱩᱭᱩᱜᱼᱟ, ᱟᱨᱦᱚᱸ ᱜᱟᱯᱟ ᱢᱮᱪ ᱢᱮᱱᱟᱜᱼᱟ᱾ ᱟᱨ ᱢᱟᱞᱫᱟ ᱫᱤᱥᱚᱢ ᱢᱟ ᱱᱟᱦᱟᱜ ᱚᱱᱮ ᱚᱱᱠᱟ ᱧᱤᱫᱟᱹ 2 ᱵᱟᱡᱮ ᱞᱮ ᱥᱮᱴᱮᱨ ᱮᱱᱟ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱥᱟᱰᱮ ᱠᱟᱱᱟ 9ᱴᱟ 52 ᱛᱟᱵᱚᱱ᱾ ᱟᱨ ᱛᱮᱦᱮᱧ ᱫᱚ ᱱᱟᱦᱟᱜ 27 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞ ᱵᱟᱨ᱾ ᱟᱨ ᱛᱮᱦᱮᱧ ᱜᱮ ᱱᱟᱦᱟᱜ ᱛᱟᱦᱞᱮ ᱟᱞᱮᱭᱟᱜ ᱜᱮᱢ ᱫᱚ ᱢᱮᱱᱟᱜ ᱛᱟᱵᱚᱱ᱾ ᱟᱫᱚ ᱱᱚᱣᱟ ᱜᱟᱹᱰᱤ ᱛᱮ ᱱᱟᱦᱟᱜ, ᱱᱚᱣᱟ ᱜᱟᱹᱰᱤ ᱛᱮᱜᱮ ᱞᱮ ᱥᱮᱱᱚᱜ ᱠᱟᱱᱟ᱾ ᱟᱫᱚ ᱱᱚᱜᱼᱚᱭ ᱱᱚᱣᱟ ᱦᱳᱴᱮᱞ ᱞᱮ ᱡᱚᱢ ᱵᱟᱲᱟ ᱧᱚᱜ ᱠᱮᱜᱼᱟ, ᱢᱮᱱᱫᱚ ᱠᱚᱭᱞᱟᱥ ᱦᱳᱴᱮᱞ ᱠᱟᱱᱟ ᱛᱟᱵᱚᱱ᱾ ᱟᱨ ᱱᱤᱛᱚᱜ ᱠᱟᱹᱴᱤᱡ ᱟᱹᱰᱤ ᱵᱷᱚᱭᱟᱱᱚᱠ ᱮᱠᱥᱤᱰᱮᱱᱴ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱱᱩᱭ ᱯᱩᱥᱤ ᱱᱚᱣᱟ ᱜᱟᱹᱰᱤ ᱛᱮᱠᱚ ᱴᱷᱚᱠᱚᱨ ᱠᱮᱫᱮᱭᱟ, ᱱᱚᱣᱟ ᱜᱟᱹᱰᱤ ᱦᱚᱸ ᱠᱷᱟᱭᱟ ᱠᱷᱩᱪᱨᱟᱹ ᱪᱟᱵᱟᱭᱮᱱᱟ᱾ ᱟᱨ ᱯᱩᱥᱤ ᱫᱚ ᱯᱟᱞᱮᱫ ᱱᱚᱰᱮ ᱜᱚᱡ ᱩᱛᱟᱹᱨ ᱟᱠᱟᱱᱟ, ᱟᱹᱰᱤ ᱵᱷᱮᱜᱟᱨ ᱜᱮ᱾ ᱱᱚᱜᱼᱚ ᱱᱚᱝᱠᱟ ᱛᱟᱵᱚᱱ᱾ ᱟᱫᱚ ᱯᱩᱥᱤ ᱡᱤᱣᱤᱫ ᱵᱟᱧᱪᱟᱣ ᱢᱮᱱᱟᱭᱟ ᱪᱮ ᱵᱟᱝ, ᱠᱟᱹᱴᱤᱡ ᱵᱚ ᱛᱩᱱᱩᱢ ᱧᱚᱜ ᱜᱮᱭᱟ᱾ ᱵᱟᱵᱟ, ᱯᱩᱥᱤ ᱠᱚ ᱴᱷᱚᱠᱚᱨ ᱠᱮᱫᱮ ᱨᱮᱦᱚᱸ ᱵᱟᱧᱪᱟᱣ ᱢᱮᱱᱟᱭ ᱜᱮᱭᱟ᱾ ᱟᱨ ᱱᱚᱣᱟ ᱜᱟᱹᱰᱤ ᱫᱚ ᱚᱱᱮ ᱚᱱᱠᱟ ᱠᱷᱟᱭᱟ ᱠᱷᱩᱪᱨᱟᱹ ᱪᱟᱵᱟ ᱟᱠᱟᱱᱟ᱾ ᱟᱹᱰᱤ ᱠᱮᱴᱮᱡ ᱯᱩᱥᱤ ᱠᱟᱱᱟᱭ᱾ ᱟᱪᱪᱷᱟ ᱵᱚᱠᱚᱧ, ᱱᱚᱜᱼᱚ ᱱᱚᱝᱠᱟ ᱛᱟᱵᱚᱱ ᱢᱟᱲᱟᱝ ᱪᱟᱠᱟ᱾ ᱴᱷᱤᱠ ᱜᱮᱭᱟᱭ᱾ ᱢᱚᱡᱟ ᱧᱚᱜ ᱜᱮ ᱛᱟᱵᱚᱱ᱾ ᱟᱫᱚ ᱡᱟᱹᱥᱛᱤ ᱵᱟᱹᱧ ᱢᱚᱡᱟ ᱫᱟᱲᱮᱭᱟᱫᱼᱟ᱾ ᱵᱤᱨᱥᱟ ᱵᱚᱠᱚᱧ ᱜᱮ ᱥᱚᱠᱛᱚᱭ ᱞᱟᱸᱫᱟ ᱠᱮᱜᱼᱟ᱾ ᱟᱨ ᱪᱮᱫ ᱤᱧ ᱢᱮᱱᱟ? ᱜᱚᱡ ᱠᱟᱛᱮ ᱵᱟᱧᱪᱟᱣᱮᱱᱟ᱾ ᱜᱚᱡ ᱠᱟᱛᱮ ᱵᱟᱧᱪᱟᱣᱮᱱᱟ ᱯᱩᱥᱤ᱾ ᱱᱚᱜᱼᱚᱭ᱾ ᱯᱩᱥᱤ ᱟᱹᱰᱤ ᱠᱮᱴᱮᱡ ᱯᱩᱥᱤ ᱠᱟᱱᱟᱭ᱾ ᱟᱨ ᱥᱩᱨᱚᱡᱽ ᱫᱟ, ᱱᱚᱣᱟ ᱫᱚ ᱪᱮᱫ ᱰᱤᱡᱟᱭᱤᱱ ᱮᱢ ᱦᱚᱨᱚᱜ ᱠᱮᱜᱼᱟ? ᱦᱳᱭ᱾ ᱢᱟᱱᱮ ᱥᱩᱴ ᱪᱮᱛᱟᱱ ᱨᱮ ᱯᱮᱱᱴ ᱮᱢ ᱦᱚᱨᱚᱜ ᱠᱮᱫ ᱫᱚ᱾ ᱦᱮᱸ? ᱱᱚᱣᱟ ᱟᱹᱰᱤ, ᱦᱮᱸ? ᱛᱟᱵᱚᱱ ᱴᱟᱭᱤᱢ ᱥᱮᱴᱮᱨ ᱮᱱᱟ 10:40᱾ ᱟᱨ ᱱᱤᱛᱚᱜ ᱫᱚ ᱱᱟᱦᱟᱜ ᱵᱮᱝᱜᱚᱞ ᱫᱤᱥᱚᱢ ᱨᱮᱱᱟᱜ ᱱᱚᱣᱟ ᱪᱮᱫ ᱦᱳᱴᱮᱞ ᱠᱟᱱ ᱪᱚᱝ ᱤᱧ ᱦᱚᱸ ᱵᱟᱹᱧ ᱵᱟᱲᱟᱭᱟ᱾ ᱠᱚᱭᱞᱟᱥ ᱦᱳᱴᱮᱞ ᱠᱟᱱᱟ᱾ ᱟᱫᱚ ᱱᱤᱛᱚᱜ ᱱᱟᱦᱟᱜ ᱰᱤᱱᱟᱨ ᱧᱚᱜᱟᱞᱮ ᱛᱟᱵᱚᱱ ᱟᱹᱰᱤ ᱞᱮᱴ ᱨᱮ᱾ ᱟᱨ ᱛᱮᱦᱮᱧ ᱫᱚ ᱱᱟᱦᱟᱜ ᱚᱱᱮ ᱚᱱᱠᱟ ᱢᱟᱞᱫᱟ ᱫᱤᱥᱚᱢ ᱨᱮ ᱢᱟᱱᱮ ᱠᱷᱮᱞ ᱠᱮᱜᱼᱟ, ᱯᱞᱮᱱᱴᱤ ᱠᱷᱮᱞ ᱞᱮ ᱪᱟᱞᱟᱣᱮᱱᱟ ᱛᱟᱵᱚᱱ᱾ ᱢᱟᱱᱮ ᱮᱦᱚᱵ ᱨᱮᱜᱮ ᱱᱟᱦᱟᱜ ᱠᱷᱮᱞ ᱠᱚᱫᱚ ᱟᱹᱰᱤ ᱛᱟᱜᱽᱲᱟ ᱜᱮ ᱦᱩᱭ ᱞᱮᱱᱟ᱾ ᱟᱫᱚᱢ ᱪᱮᱠᱟᱭᱟ, ᱢᱤᱢᱤᱫ ᱫᱤᱱ ᱚᱱᱠᱟ ᱠᱚᱨᱚᱢ ᱠᱚᱯᱟᱲ ᱡᱚᱥ ᱥᱚᱡᱷᱮ ᱦᱚᱸ ᱵᱟᱭ ᱛᱟᱦᱮᱸ ᱠᱚᱜᱼᱟ᱾ ᱟᱫᱚ ᱯᱞᱮᱱᱴᱤ ᱠᱷᱮᱞ ᱞᱮ ᱪᱟᱞᱟᱣᱮᱱᱟ ᱛᱟᱵᱚᱱ᱾ ᱟᱨ ᱢᱟᱱᱮ ᱟᱹᱰᱤ ᱥᱟᱺᱜᱤᱧ ᱴᱨᱟᱵᱷᱮᱞᱤᱝ ᱠᱮᱜᱼᱟ, ᱪᱮᱫ ᱞᱮᱠᱟ ᱦᱚᱞᱟ ᱢᱟ ᱥᱮᱛᱟᱜ ᱨᱮᱞᱮ ᱚᱰᱚᱠ ᱞᱮᱱᱟ, ᱧᱤᱫᱟᱹ 2 ᱵᱟᱡᱮ ᱞᱮ ᱥᱮᱴᱮᱨ ᱟᱠᱟᱱᱟ᱾ ᱟᱫᱚ ᱵᱚᱰᱤ ᱠᱚᱦᱚᱸ ᱵᱮᱥ ᱴᱷᱤᱠ ᱨᱮᱥᱴ ᱵᱟᱝ ᱠᱷᱟᱹᱛᱤᱨ ᱛᱮ ᱟᱫᱚ ᱠᱷᱮᱞ ᱠᱚᱫᱚ ᱛᱟᱜᱽᱲᱟ ᱜᱮ ᱛᱟᱦᱮᱸ ᱞᱮᱱᱟ, ᱯᱞᱮᱱᱴᱤ ᱠᱷᱮᱞ ᱵᱟᱝ ᱮᱨᱟ ᱠᱟᱱᱟ᱾ ᱟᱨ ᱱᱩᱭᱟᱜ ᱫᱟᱫᱟᱣᱟᱜ ᱡᱳᱨ ᱛᱮᱜᱮ ᱱᱟᱦᱟᱜ ᱱᱚᱰᱮ ᱢᱟᱞᱫᱟ ᱫᱤᱥᱚᱢ ᱫᱚᱞᱮ ᱦᱮᱡ ᱟᱠᱟᱱᱟ᱾ ᱟᱨ ᱱᱩᱭᱟᱜ ᱡᱳᱨ ᱛᱮᱜᱮ ᱢᱟᱲᱟᱝ ᱦᱚᱸ ᱡᱟᱦᱟᱸ ᱛᱤᱱᱟᱹᱜ ᱫᱷᱟᱣ ᱢᱟᱞᱫᱟ ᱫᱤᱥᱚᱢ ᱞᱮ ᱦᱮᱡ ᱟᱠᱟᱱᱟ, ᱱᱩᱭ ᱫᱟᱫᱟᱣᱟᱜ ᱤᱫᱤ ᱛᱮᱜᱮ ᱱᱟᱦᱟᱜ᱾ ᱟᱨ ᱱᱩᱭ ᱫᱟᱫᱟ ᱫᱚ ᱱᱟᱦᱟᱜ ᱯᱨᱚᱯᱷᱮᱥᱚᱨ ᱠᱟᱱᱟᱭ, ᱠᱚᱞᱮᱡᱽ ᱯᱨᱚᱯᱷᱮᱥᱚᱨ ᱪᱮ? ᱦᱮᱸ, ᱠᱚᱞᱮᱡᱽ ᱯᱨᱚᱯᱷᱮᱥᱚᱨ᱾ ᱦᱳᱭ, ᱟᱨ ᱧᱩᱛᱩᱢ ᱫᱚ ᱱᱟᱦᱟᱜ ᱛᱟᱭ ᱵᱟᱵᱩᱞᱟᱞ᱾ ᱵᱟᱵᱩᱞᱟᱞ ᱢᱩᱨᱢᱩ᱾ ᱵᱟᱵᱩᱞᱟᱞ ᱢᱩᱨᱢᱩ᱾ ᱟᱪᱪᱷᱟ᱾ ᱛᱚ ᱟᱭᱢᱟ ᱥᱟᱨᱦᱟᱣ, ᱱᱩᱠᱩ ᱠᱚ ᱦᱮᱡ ᱮᱱᱟ ᱱᱚᱰᱮ, ᱠᱟᱛᱷᱟ ᱵᱟᱠᱚ ᱜᱤᱰᱤ ᱞᱮᱫᱟ, ᱠᱟᱛᱷᱟ ᱠᱚ ᱫᱚᱦᱚ ᱠᱮᱫᱟ, ᱦᱮᱡ ᱮᱱᱟ ᱠᱚ᱾ ᱦᱳᱭ, ᱟᱨ ᱱᱩᱭ ᱫᱟᱫᱟ ᱡᱩᱫᱤ ᱵᱟᱭ ᱛᱟᱦᱮᱸ ᱠᱚᱜᱼᱟ, ᱮᱱᱠᱷᱟᱱ ᱫᱚ ᱢᱟᱞᱫᱟ ᱫᱤᱥᱚᱢ ᱫᱚ ᱤᱫᱩ ᱮᱱᱛᱮᱱ ᱦᱮᱡ ᱠᱚᱜᱼᱟ ᱪᱮᱞᱮ ᱵᱟᱝᱟ᱾ ᱛᱚ ᱱᱩᱭ ᱫᱟᱫᱟ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣᱤᱧ ᱪᱟᱞᱟᱭᱟ᱾ ᱦᱳᱭ, ᱟᱫᱚ ᱴᱷᱤᱠ ᱜᱮᱭᱟ, ᱡᱚᱢ ᱡᱚᱠᱷᱚᱱ ᱡᱟᱹᱥᱛᱤ ᱵᱟᱹᱧ ᱠᱩᱞᱤ ᱢᱮᱭᱟ᱾ ᱦᱳᱭ, ᱱᱤᱛᱚᱜ ᱫᱚᱵᱚ ᱡᱚᱢ ᱤᱫᱤ ᱞᱮᱜᱮ᱾ ᱦᱳᱭ, ᱦᱳᱭ᱾ ᱟᱫᱚ ᱱᱟᱦᱟᱜ ᱴᱷᱤᱠ ᱜᱮᱭᱟ, ᱛᱟᱦᱚᱞᱮ ᱵᱚᱠᱚᱧ ᱥᱟᱞᱟᱜ ᱜᱮᱞᱮ ᱡᱚᱢ ᱞᱟᱹᱜᱤᱫ᱾ ᱟᱨ ᱤᱧ ᱥᱩᱨ ᱨᱚᱧᱡᱤᱛ ᱵᱚᱠᱚᱧ ᱢᱮᱱᱟᱭᱟ᱾ ᱟᱨ ᱵᱤᱨᱥᱟ ᱵᱚᱠᱚᱧ ᱫᱚ ᱨᱩᱴᱤ ᱡᱚᱢᱮᱜᱼᱟ ᱵᱟᱝ ᱵᱚᱠᱚᱧ? ᱟᱨ ᱱᱚᱜᱼᱚᱭ ᱱᱚᱣᱟ ᱨᱮᱰ ᱵᱩᱞ ᱠᱚᱦᱚᱸ ᱞᱮ ᱥᱩᱨ ᱟᱠᱟᱫ ᱛᱟᱵᱚᱱ ᱡᱚᱢ ᱡᱚᱠᱷᱟ᱾ ᱦᱮᱸ? ᱚᱠᱟᱭᱮᱱᱟ ᱮᱸᱰᱮᱱᱤᱡ? ᱵᱚᱠᱚᱧ, ᱟᱢ ᱫᱚ ᱵᱟᱨ ᱵᱷᱟᱜᱽ ᱮᱢ ᱟᱛᱟᱝ ᱠᱮᱜᱼᱟ ᱥᱮ ᱪᱮᱫ ᱞᱮᱠᱟ? ᱟᱢ ᱫᱚ ᱵᱟᱨ ᱵᱷᱟᱜᱽ ᱮᱢ ᱟᱛᱟᱝ ᱠᱮᱜᱼᱟ? ᱦᱮᱸ, ᱦᱟᱱᱛᱮ ᱥᱮᱱ ᱟᱠᱟᱱᱟ᱾ ᱡᱚᱢ ᱦᱟᱛᱟᱲ ᱢᱮ᱾ ᱚᱠᱚᱭᱟᱜ ᱵᱷᱟᱜᱽ ᱠᱟᱱᱟ? ᱚᱠᱚᱭᱟᱜ ᱵᱷᱟᱜᱽ ᱠᱟᱱᱟ? ᱟᱨ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ, ᱤᱧ ᱥᱩᱨ ᱨᱮ ᱢᱮᱱᱟᱭᱟ᱾ ᱟᱨ ᱢᱚᱴᱚᱱ ᱥᱟᱞᱟᱜ ᱱᱟᱦᱟᱜ ᱡᱚᱢ ᱦᱩᱭᱩᱜ ᱠᱟᱱᱟ ᱛᱟᱵᱚᱱ᱾ ᱱᱚᱜᱼᱚᱭ ᱱᱚᱝᱠᱟ ᱟᱹᱰᱤ ᱥᱤᱵᱤᱞ ᱜᱮᱠᱚ ᱵᱮᱱᱟᱣ ᱟᱠᱟᱫ ᱛᱟᱵᱚᱱ᱾ ᱵᱮᱝᱜᱚᱞ ᱫᱤᱥᱚᱢ ᱨᱮᱱᱟᱜ ᱤᱥᱤᱱ ᱵᱟᱥᱟᱝ ᱟᱹᱰᱤ ᱥᱤᱵᱤᱞ ᱜᱮ ᱞᱮᱲᱮᱢ ᱞᱮᱲᱮᱢ ᱱᱚᱜᱼᱚᱭ ᱱᱚᱝᱠᱟ᱾ ᱟᱨ ᱵᱷᱤᱰᱤᱭᱳ ᱨᱮᱢᱟ ᱟᱹᱰᱤ ᱥᱩᱨ ᱠᱟᱛᱮ ᱞᱤᱧ ᱫᱮᱠᱷᱟᱣ ᱟᱯᱮ ᱠᱟᱱᱟ, ᱟᱞᱚ ᱯᱮ ᱟᱥᱚᱜᱼᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱢᱟᱞᱫᱟ ᱫᱤᱥᱚᱢ ᱨᱮ ᱢᱟᱱᱮ ᱦᱮᱨᱟᱭᱮᱱ ᱜᱮᱭᱟ ᱢᱮᱱ ᱴᱷᱤᱠ ᱛᱮ᱾ ᱟᱨ ᱟᱨᱦᱚᱸ ᱱᱟᱜ ᱜᱟᱯᱟ ᱵᱟᱝ ᱢᱮᱭᱟᱝ ᱢᱮᱪ ᱢᱮᱱᱟᱜᱼᱟ, ᱟᱫᱚ ᱚᱱᱟ ᱫᱚ ᱱᱟᱜ ᱱᱮᱠᱥᱴ ᱵᱷᱤᱰᱤᱭᱳ᱾ ᱦᱳᱭ, ᱥᱤᱛᱟᱹᱨᱟᱢᱯᱩᱨ ᱨᱮᱱᱟᱜ ᱢᱮᱪ ᱢᱮᱱᱟᱜᱼᱟ ᱜᱟᱯᱟ᱾ ᱦᱳᱭ, ᱥᱤᱛᱟᱨᱟᱢᱯᱩᱨ, ᱢᱚᱦᱮᱥᱯᱩᱨ, ᱯᱟᱠᱩᱲ᱾ ᱟᱪᱪᱷᱟ, ᱜᱟᱯᱟ ᱵᱟᱝ ᱢᱮᱭᱟᱝ᱾ ᱜᱟᱯᱟ ᱵᱟᱝ ᱢᱮᱭᱟᱝ᱾ ᱟᱫᱚ ᱴᱷᱤᱠ ᱜᱮᱭᱟ, ᱛᱮᱦᱮᱧ ᱫᱚ ᱱᱟᱜ ᱡᱚᱢ ᱠᱟᱛᱮ ᱞᱮ ᱨᱮᱥᱴᱟ ᱛᱟᱵᱚᱱ᱾ ᱟᱨ ᱚᱱᱮ ᱚᱱᱠᱟᱱᱟᱜ ᱜᱟᱯᱟ ᱵᱟᱝ ᱢᱮᱭᱟᱝ ᱢᱮᱪ ᱢᱮᱱᱟᱜᱼᱟ ᱥᱤᱛᱟᱹᱨᱟᱢᱯᱩᱨ, ᱢᱚᱦᱮᱥᱯᱩᱨ, ᱯᱟᱠᱩᱲ ᱨᱮ᱾ ᱟᱫᱚ ᱴᱷᱤᱠ ᱜᱮᱭᱟ, ᱟᱨ ᱡᱟᱹᱥᱛᱤ ᱟᱨ ᱪᱮᱫ ᱤᱧ ᱢᱮᱱᱟ? ᱵᱚᱠᱚᱧ ᱫᱚ ᱵᱟᱹᱧ ᱠᱩᱞᱤᱭᱟ ᱡᱚᱢ ᱡᱚᱠᱷᱟᱡ ᱫᱚ᱾ ᱦᱮᱸ? ᱪᱮᱫ ᱮᱢ ᱫᱩᱠᱩᱜ ᱠᱟᱱᱟ? ᱚᱲᱟᱜ ᱤᱧ ᱩᱭᱦᱟᱹᱨᱮᱜᱼᱟ᱾ ᱚᱲᱟᱜ ᱮᱢ ᱩᱭᱦᱟᱹᱨᱮᱜᱼᱟ? ᱟᱫᱚ ᱥᱮᱱᱚᱜ ᱜᱮ ᱫᱚ᱾ ᱚᱲᱟᱜ ᱫᱚ ᱵᱟᱢ ᱩᱭᱦᱟᱹᱨᱮᱜᱼᱟ ᱟᱢ ᱫᱚ, ᱵᱟᱹᱦᱩᱢ ᱩᱭᱦᱟᱹᱨᱮ ᱠᱟᱱᱟ᱾ ᱟᱫᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱹᱧ ᱞᱟᱹᱭᱟ᱾ ᱟᱨ ᱱᱤᱛᱚᱜ ᱫᱚᱞᱮ ᱡᱚᱢ ᱧᱩ ᱞᱮᱜᱮ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱱᱮᱠᱥᱴ ᱵᱷᱤᱰᱤᱭᱳ ᱨᱮᱱᱟᱜ ᱡᱚᱲᱟᱣ ᱛᱟᱵᱚᱱ, ᱱᱮᱠᱥᱴ ᱵᱷᱤᱰᱤᱭᱳ ᱨᱮᱱᱟᱜ ᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱢᱩᱪᱟᱹᱫ ᱢᱟ, ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾